ᱟᱵᱚ ᱱᱤᱛᱚᱜ ᱦᱚᱸ ᱫᱷᱚᱨᱚᱢ ᱠᱳᱰ ᱵᱟᱠᱚ ᱮᱢ ᱟᱠᱟᱫ ᱵᱚᱱᱟ᱾ ᱱᱚᱣᱟ ᱟᱵᱚ ᱥᱟᱞᱟᱜ ᱱᱟᱦᱟᱪᱟᱨ ᱦᱩᱭᱩᱜ ᱠᱟᱱᱟ᱾ ᱟᱨ ᱱᱚᱣᱟ ᱫᱷᱚᱨᱚᱢ ᱥᱟᱞᱟᱜ ᱡᱩᱲᱟᱹᱣ ᱠᱟᱛᱮ ᱱᱚᱣᱟ ᱟᱵᱚ ᱡᱟᱦᱟᱸ ᱵᱤᱨ ᱵᱩᱨᱩ ᱡᱟᱦᱟᱸ ᱚᱛᱤᱠᱨᱚᱢ ᱮᱫᱟ ᱠᱚ, ᱱᱚᱣᱟ ᱨᱮᱱᱟᱜ ᱯᱩᱨᱡᱳᱨ ᱵᱤᱨᱳᱫᱷ ᱦᱩᱭᱩᱜᱼᱟ᱾ ᱟᱨ ᱱᱚᱣᱟ ᱱᱤᱛᱚᱜ ᱦᱟᱥᱟ ᱢᱟᱹᱴᱤ ᱨᱮᱱᱟᱜ ᱜᱮ ᱞᱟᱹᱲᱦᱟᱹᱭ ᱢᱮᱱᱟᱜᱼᱟ᱾ ᱵᱤᱨ ᱵᱩᱨᱩ ᱫᱚ ᱟᱵᱚᱣᱟᱜ ᱠᱟᱱᱟ ᱟᱨ ᱱᱤᱛᱚᱜ ᱦᱚᱸ ᱟᱵᱚᱣᱟᱜ ᱠᱟᱱ ᱜᱮᱭᱟ᱾ ᱟᱨ ᱡᱟᱦᱟᱸ ᱛᱤᱱᱟᱹᱜ ᱜᱮ ᱱᱩᱠᱩ ᱨᱮᱱ ᱵᱚᱸᱜᱟ ᱵᱩᱨᱩ, ᱚᱯᱷᱤᱥᱤᱭᱟᱞ ᱵᱚᱸᱜᱟ ᱵᱩᱨᱩ ᱠᱚ ᱢᱮᱛᱟ ᱠᱚᱣᱟ, ᱩᱱᱠᱩ ᱫᱚ ᱥᱤᱢᱮᱱᱴ ᱟᱨ ᱨᱚᱰ ᱨᱮᱱ ᱵᱚᱸᱜᱟ ᱵᱩᱨᱩ ᱠᱟᱱᱟ ᱠᱚ᱾ ᱞᱮᱠᱤᱱ ᱟᱵᱚᱨᱮᱱ ᱫᱚ ᱥᱤᱢᱮᱱᱴ ᱟᱨ ᱨᱚᱰ ᱨᱮᱱ ᱵᱚᱸᱜᱟ ᱵᱩᱨᱩ ᱫᱚ ᱵᱟᱝ ᱠᱟᱱᱟ ᱠᱚ᱾ ᱟᱨ ᱱᱚᱣᱟ ᱢᱟᱨᱟᱝ ᱵᱩᱨᱩ ᱫᱚ ᱱᱚᱝᱠᱟᱱᱟᱜ ᱠᱟᱱᱟ, ᱢᱟᱱᱮ ᱡᱩᱜᱽ ᱠᱷᱚᱱᱟᱜ ᱱᱚᱰᱮ ᱠᱷᱚᱱᱟᱜ ᱜᱮ ᱢᱟᱱᱣᱟ ᱥᱤᱨᱡᱚᱱ ᱟᱨ ᱢᱟᱱᱣᱟ ᱡᱟᱦᱟᱸ ᱵᱟᱦᱟ ᱵᱚᱸᱜᱟ ᱠᱚ ᱡᱟᱦᱟᱸ ᱢᱤᱫᱴᱤᱡ ᱟᱵᱚᱨᱮᱱ ᱯᱩᱨᱵᱚᱡᱽ ᱠᱚ ᱟᱨ ᱢᱟᱨᱟᱝ ᱵᱩᱨᱩᱣᱟᱜ ᱡᱟᱦᱟᱸ ᱫᱮᱱ ᱢᱮᱱᱟᱜᱼᱟ, ᱚᱱᱟ ᱠᱷᱟᱹᱛᱤᱨ ᱛᱮ ᱯᱩᱨᱟᱹ ᱫᱤᱥᱚᱢ ᱨᱮ, ᱯᱩᱨᱟᱹ ᱣᱟᱨᱞᱰ ᱨᱮ, ᱯᱩᱨᱟᱹ ᱵᱤᱥᱥᱚ ᱨᱮ ᱟᱵᱚ ᱵᱟᱦᱟ ᱵᱚᱱ ᱢᱟᱱᱟᱣᱟ᱾ ᱱᱚᱣᱟ ᱚᱱᱟ ᱠᱷᱟᱹᱛᱤᱨ ᱛᱮ ᱱᱚᱣᱟ ᱚᱛᱤᱠᱨᱚᱢᱚᱱ ᱛᱮ ᱡᱩᱫᱤ ᱟᱵᱚᱣᱟᱜ ᱢᱩᱞ ᱡᱤᱱᱤᱥ ᱠᱚ ᱡᱩᱫᱤ ᱵᱚᱱ ᱤᱭᱟᱹᱭᱟ, ᱱᱩᱠᱥᱟᱱᱟ, ᱢᱟᱱ ᱞᱤᱭᱟ ᱥᱚᱠᱛᱚ ᱧᱚᱜ ᱯᱚᱦᱟᱭᱮᱱᱟ, ᱥᱚᱠᱛᱚ ᱯᱩᱭᱥᱟᱹ ᱴᱟᱠᱟᱧ ᱛᱮᱭᱟᱨᱟ᱾ ᱢᱟᱹᱡᱷᱤ ᱛᱷᱟᱱ ᱨᱮᱵᱚᱱ ᱫᱮᱵᱟ ᱥᱮᱵᱟᱭᱮ ᱠᱟᱱᱟ᱾ ᱟᱫᱚ ᱱᱚᱣᱟ ᱠᱤᱱ ᱢᱮᱱ ᱠᱮᱭᱟ ᱡᱮ ᱟᱵᱚ ᱦᱚᱸ ᱱᱤᱛᱚᱜ ᱫᱚ ᱩᱥᱟᱹᱨᱟ ᱞᱚᱜᱚᱱ ᱞᱚᱜᱚᱱ ᱜᱮ ᱢᱟᱨᱟᱝ ᱵᱩᱨᱩ ᱵᱚᱱ ᱦᱤᱨᱤᱭᱮᱭᱟ ᱟᱨ ᱢᱟᱨᱟᱝ ᱵᱩᱨᱩ ᱵᱚᱱ ᱫᱮᱵᱟ ᱥᱮᱵᱟᱭᱮᱭᱟ, ᱛᱚᱵᱮᱱᱟ ᱩᱱᱤ ᱦᱚᱸ ᱟᱡᱟᱜ ᱟᱥᱤᱨᱵᱟᱫᱽ ᱟᱡ ᱛᱷᱩᱢ ᱫᱟᱲᱮ ᱮᱢᱟ ᱵᱚᱱᱟ, ᱩᱱᱤ ᱦᱚᱸ ᱵᱟᱧᱪᱟᱣ ᱫᱟᱲᱮᱭᱟᱵᱚᱱᱟ᱾ ᱟᱫᱚ ᱪᱚᱞᱚ, ᱱᱤᱛᱚᱜ ᱟᱵᱚ ᱥᱟᱢᱟᱝ ᱨᱮ ᱟᱭᱢᱟ ᱵᱚᱠᱛᱟ ᱠᱚ ᱢᱮᱱᱟᱜ ᱠᱚᱣᱟ᱾ ᱵᱤᱨ ᱰᱟᱱᱴᱟ ᱯᱟᱨᱵᱚᱱ ᱥᱟᱵᱤᱛᱟ ᱴᱩᱰᱩ ᱴᱷᱮᱱ ᱞᱤᱧ ᱱᱮᱦᱚᱨᱚᱜᱼᱟ, ᱢᱟ ᱪᱮᱠᱟᱛᱮ ᱵᱟᱨᱭᱟ ᱯᱮᱭᱟ ᱯᱳᱥᱴᱟᱨ ᱠᱚᱨᱮ ᱟᱹᱵᱤᱱ ᱦᱚᱸᱵᱤᱱ ᱧᱮᱞᱚᱜ᱾ ᱢᱟᱥ ᱢᱟᱫᱤᱨᱟ ᱱᱚᱰᱮ ᱠᱤᱨᱤᱧ ᱟᱹᱠᱷᱨᱤᱧ ᱫᱚ ᱵᱟᱭ ᱦᱩᱭᱩᱜ ᱠᱟᱱᱟ᱾ ᱟᱵᱚᱣᱟᱜ ᱵᱚᱸᱜᱟ ᱵᱩᱨᱩ ᱡᱟᱦᱟᱸ ᱯᱟᱨᱚᱢᱯᱚᱨᱤᱠ ᱢᱮᱱᱟᱜᱼᱟ, ᱚᱱᱠᱟᱛᱮ ᱵᱚᱞᱤ ᱯᱨᱚᱛᱷᱟ, ᱢᱟᱱᱮ ᱟᱵᱚ ᱥᱤᱢ, ᱥᱩᱠᱨᱤ, ᱢᱮᱨᱚᱢ, ᱵᱷᱤᱰᱤ ᱵᱚ ᱵᱚᱸᱜᱟ ᱠᱚᱣᱟ, ᱢᱟᱱᱮ ᱵᱚ ᱵᱚᱸᱜᱟ ᱠᱚᱣᱟ᱾ ᱱᱚᱣᱟ ᱨᱮ ᱚᱠᱚᱭ ᱦᱚᱸ ᱵᱟᱠᱚ ᱦᱟᱱᱛᱮ ᱱᱟᱛᱮᱜᱼᱟ᱾ ᱟᱨ ᱡᱟᱦᱟᱸ ᱜᱮ ᱯᱨᱚᱥᱟᱥᱚᱱ ᱦᱩᱭᱩᱜ ᱪᱮ ᱥᱚᱨᱠᱟᱨ ᱦᱩᱭᱩᱜ, ᱡᱩᱫᱤ ᱟᱵᱚ ᱢᱟᱱᱟ ᱵᱚᱱᱟ, ᱮᱱᱠᱷᱟᱱ ᱡᱤᱣᱤ ᱟᱞᱟᱭ ᱠᱟᱛᱮ ᱨᱮᱦᱚᱸ ᱞᱟᱹᱲᱦᱟᱹᱭ ᱠᱟᱛᱮ ᱵᱚᱱ ᱫᱚᱦᱚᱭᱟ᱾ ᱟᱫᱚ ᱢᱟ, ᱢᱤᱫᱴᱮᱱ ᱯᱟᱨᱵᱚᱱ ᱢᱮᱰᱟᱢ, ᱢᱟ ᱟᱹᱵᱤᱱ ᱦᱚᱸ ᱟᱹᱵᱤᱱᱟᱜ ᱵᱟᱨ ᱠᱟᱛᱷᱟ ᱵᱤᱱ ᱞᱟᱹᱭᱟ, ᱢᱟᱨᱟᱝ ᱵᱩᱨᱩ ᱪᱮᱠᱟ ᱵᱚ ᱵᱟᱧᱪᱟᱣᱟ, ᱟᱹᱛᱤᱠᱨᱚᱢᱚᱱ ᱪᱮᱠᱟ ᱵᱚ ᱦᱟᱛᱟᱣᱟ, ᱥᱟᱨᱱᱟ ᱫᱷᱚᱨᱚᱢ ᱠᱳᱰ ᱪᱮᱠᱟ ᱵᱚ ᱦᱟᱛᱟᱣᱟ᱾ ᱟᱭᱢᱟ ᱟᱭᱢᱟ ᱥᱟᱨᱦᱟᱣ ᱟᱵᱮᱱᱟᱜ᱾ ᱱᱚᱣᱟ ᱢᱟᱨᱟᱝ ᱵᱩᱨᱩ ᱵᱟᱧᱪᱟᱣ ᱠᱟᱨᱡᱚᱠᱨᱚᱢ ᱨᱮ ᱥᱮᱴᱮᱨ ᱟᱠᱟᱱ ᱥᱩᱨ ᱥᱟᱺᱜᱤᱧ ᱠᱷᱚᱱ ᱢᱟᱹᱡᱷᱤ, ᱯᱟᱨᱟᱱᱤᱠ, ᱜᱟᱹᱠᱷᱩᱲᱤᱭᱟᱹ ᱟᱨ ᱦᱩᱞᱜᱟᱹᱨᱤᱭᱟᱹ ᱠᱚ ᱞᱟᱥᱮᱨ ᱦᱟᱛᱟᱝ ᱟᱨ ᱛᱤᱱᱟᱹᱜ ᱯᱮ ᱥᱮᱴᱮᱨ ᱟᱠᱟᱱ ᱱᱚᱣᱟ ᱢᱚᱧᱪ ᱨᱮ, ᱟᱯᱮ ᱥᱟᱱᱟᱢ ᱠᱚ ᱤᱧ ᱥᱮᱫ ᱠᱷᱚᱱ ᱜᱩᱱ ᱢᱟᱱᱟᱣ ᱡᱚᱦᱟᱨ ᱤᱧ ᱪᱟᱞ ᱟᱯᱮ ᱠᱟᱱᱟ᱾ ᱛᱮᱦᱮᱧ ᱱᱚᱣᱟ ᱟᱵᱚᱣᱟᱜ ᱢᱟᱨᱟᱝ ᱵᱩᱨᱩ ᱨᱮ ᱟᱹᱛᱤᱠᱨᱚᱢᱚᱱ ᱠᱚ ᱞᱟᱜᱟᱣ ᱟᱠᱟᱫ, ᱱᱚᱣᱟ ᱟᱹᱰᱤ ᱫᱩᱠ ᱨᱮᱭᱟᱜ ᱠᱟᱛᱷᱟ ᱠᱟᱱᱟ᱾ ᱢᱟᱨᱟᱝ ᱵᱩᱨᱩ ᱫᱚ ᱱᱤᱛ ᱠᱷᱚᱱ ᱫᱚ ᱟᱵᱚᱣᱟᱜ ᱫᱚ ᱵᱟᱝ ᱠᱟᱱᱟ, ᱟᱹᱰᱤ ᱥᱮᱫᱟᱭ ᱠᱷᱚᱱ, ᱡᱟᱦᱟᱸ ᱟᱵᱚ ᱵᱟᱵᱚᱱ ᱡᱚᱱᱚᱢ ᱟᱠᱟᱱ ᱛᱟᱦᱮᱱᱟ ᱩᱱ ᱠᱷᱚᱱ᱾ ᱟᱫᱚ ᱱᱚᱣᱟ ᱢᱟᱨᱟᱝ ᱵᱩᱨᱩ ᱚᱠᱚᱭ ᱠᱚ ᱟᱹᱛᱤᱠᱨᱚᱢᱚᱱ ᱫᱟ, ᱩᱱᱠᱩ ᱵᱚᱱ ᱦᱟᱴᱟᱣ ᱠᱚᱣᱟ᱾ ᱪᱮᱫ ᱞᱮᱠᱟ ᱵᱚᱱ ᱦᱟᱴᱟᱣ ᱠᱚᱣᱟ? ᱟᱵᱚ ᱟᱜ ᱥᱟᱨ, ᱠᱟᱹᱯᱤ, ᱛᱟᱨᱣᱟᱲᱤ ᱥᱟᱱᱟᱢ ᱟᱵᱚ ᱛᱤ ᱨᱮ ᱫᱚᱦᱚ ᱦᱩᱭᱩᱜ ᱛᱟᱵᱚᱱᱟ, ᱛᱚᱵᱮ ᱵᱚᱱ ᱚᱪᱚᱜ ᱫᱟᱲᱮᱭᱟᱠᱚᱣᱟ᱾ ᱟᱵᱚ ᱦᱚᱸ ᱥᱤᱫᱩ ᱠᱟᱹᱱᱦᱩ ᱪᱟᱸᱫᱽ ᱵᱷᱟᱭᱨᱳ ᱨᱮᱱ ᱵᱚᱝᱥᱚᱡᱽ ᱠᱟᱱ ᱜᱮᱭᱟ ᱵᱚᱱ᱾ ᱩᱱᱠᱤᱱ ᱪᱮᱫ ᱞᱮᱠᱟ ᱟᱵᱚᱣᱟᱜ ᱫᱤᱥᱚᱢ ᱟᱡᱟᱫ ᱞᱟᱹᱜᱤᱫ ᱟᱹᱠᱤᱱᱟᱜ ᱵᱚᱞᱤᱫᱟᱱ ᱠᱤᱱ ᱮᱢ ᱞᱮᱫᱟ, ᱚᱱᱠᱟ ᱜᱮ ᱟᱵᱚ ᱦᱚᱸ ᱱᱚᱣᱟ ᱢᱟᱨᱟᱝ ᱵᱩᱨᱩ ᱵᱟᱧᱪᱟᱣ ᱞᱟᱹᱜᱤᱫ ᱮᱠᱛᱟ ᱵᱚᱱ ᱫᱚᱦᱚᱭ ᱢᱟ ᱟᱨ ᱵᱚᱞᱤᱫᱟᱱ ᱦᱚᱸ ᱮᱢᱚᱜ ᱞᱟᱹᱜᱤᱫ ᱵᱚᱱ ᱛᱮᱭᱟᱨᱚᱜ ᱢᱟ, ᱛᱚᱵᱮ ᱜᱮ ᱟᱵᱚᱣᱟᱜ ᱢᱟᱨᱟᱝ ᱵᱩᱨᱩ ᱵᱟᱧᱪᱟᱣ ᱦᱩᱭᱩᱜᱼᱟ᱾ ᱚᱠᱚᱭ ᱪᱮᱫ ᱞᱮᱠᱟᱱᱤᱡ ᱠᱟᱱᱟ, ᱚᱱᱟᱛᱮ ᱟᱵᱚᱣᱟᱜ ᱢᱟᱨᱟᱝ ᱵᱩᱨᱩ ᱨᱮ ᱱᱚᱝᱠᱟ ᱟᱹᱛᱤᱠᱨᱚᱢᱚᱱᱮ ᱞᱟᱜᱟᱣ ᱮᱫᱟ? ᱪᱮᱫ ᱛᱮᱦᱮᱧ ᱛᱮ ᱥᱮᱫᱟᱭ ᱠᱷᱚᱱ ᱟᱵᱚᱣᱟᱜ ᱠᱟᱱᱟ, ᱱᱤᱛᱚᱜ ᱚᱠᱟ ᱠᱷᱚᱱ ᱦᱮᱡ ᱠᱟᱛᱮ ᱱᱚᱰᱮ ᱢᱮᱱ ᱮᱫᱟ, ᱱᱚᱰᱮ ᱪᱮᱫ ᱦᱚᱸ ᱵᱟᱝ ᱦᱩᱭᱩᱜ ᱪᱟᱹᱦᱤ? ᱥᱮᱫᱟᱭ ᱠᱷᱚᱱ ᱟᱵᱚᱨᱮᱱ ᱵᱚᱸᱜᱟ ᱵᱩᱨᱩ ᱵᱤᱨ ᱵᱩᱨᱩ ᱫᱟᱨᱮ ᱱᱟᱹᱲᱤ ᱨᱮ ᱢᱮᱱᱟᱜ ᱟᱠᱟᱫ ᱠᱚᱣᱟ᱾ ᱱᱚᱣᱟ ᱢᱟᱨᱟᱝ ᱵᱩᱨᱩ ᱵᱚᱱ ᱪᱟᱵᱟ ᱠᱮᱫᱟ, ᱢᱮᱱᱠᱷᱟᱱ ᱟᱵᱚᱨᱮᱱ ᱵᱚᱸᱜᱟ ᱵᱩᱨᱩ ᱦᱚᱸᱠᱚ ᱪᱟᱵᱟᱜᱼᱟ, ᱚᱱᱟ ᱥᱟᱶᱛᱮ ᱟᱵᱚ ᱦᱚᱸᱵᱚᱱ ᱪᱟᱵᱟᱜᱼᱟ᱾ ᱚᱱᱟᱛᱤᱧ ᱢᱮᱱᱟ, ᱛᱤᱱᱟᱹᱜ ᱯᱮ ᱦᱮᱡ ᱟᱠᱟᱱᱟ ᱥᱩᱨ ᱥᱟᱺᱜᱤᱧ ᱠᱷᱚᱱ, ᱜᱚ ᱵᱟᱵᱟ, ᱵᱚᱭᱦᱟ ᱢᱤᱥᱤ ᱟᱨ ᱥᱚᱢᱟᱡᱽ ᱥᱩᱥᱟᱹᱨᱤᱭᱟᱹ ᱠᱚᱴᱷᱮᱱ ᱱᱮᱦᱚᱨ ᱢᱮᱱᱟᱜᱼᱟ ᱤᱧ ᱥᱮᱫ ᱠᱷᱚᱱ, ᱡᱮ ᱤᱧ ᱢᱟ ᱱᱚᱰᱮ ᱨᱮᱱ ᱦᱚᱲ ᱠᱟᱱ ᱜᱤᱭᱟᱹᱧ, ᱢᱮᱱᱠᱷᱟᱱ ᱤᱧ ᱢᱚᱛᱚ ᱛᱮ ᱪᱮᱫ ᱦᱚᱸ ᱵᱟᱝ ᱦᱩᱭᱩᱜᱼᱟ᱾ ᱟᱯᱮ ᱴᱷᱮᱱ ᱤᱧ ᱱᱮᱦᱚᱨᱚᱜᱼᱟ ᱡᱮ ᱱᱚᱣᱟ ᱢᱟᱨᱟᱝ ᱵᱩᱨᱩ ᱵᱟᱧᱪᱟᱣ ᱞᱟᱹᱜᱤᱫ ᱟᱯᱮᱭᱟᱜ ᱜᱚᱲᱚ ᱥᱚᱯᱚᱦᱚᱫ ᱪᱟᱹᱦᱤ, ᱟᱨ ᱵᱚᱱ ᱵᱟᱧᱪᱟᱣ ᱢᱟ, ᱟᱨ ᱢᱚᱡᱽ ᱛᱮᱵᱚᱱ ᱪᱮᱫ ᱞᱮᱠᱟ ᱵᱚᱱ ᱯᱩᱡᱟᱹ ᱯᱟᱴ ᱫᱟ, ᱚᱱᱠᱟ ᱜᱮ ᱯᱩᱡᱟᱹ ᱯᱟᱴ ᱦᱩᱭᱩᱜ ᱢᱟ᱾ ᱤᱱᱟᱹ ᱠᱚ ᱢᱮᱱ ᱠᱟᱛᱮ ᱜᱮ ᱤᱧ ᱠᱟᱛᱷᱟᱧ ᱢᱩᱪᱟᱹᱫ ᱮᱫ ᱠᱟᱱᱟ᱾ ᱥᱟᱱᱟᱢ ᱠᱚ ᱤᱧ ᱥᱮᱫ ᱠᱷᱚᱱ ᱜᱩᱱ ᱢᱟᱱᱟᱣ ᱡᱚᱦᱟᱨ᱾ ᱟᱹᱰᱤ ᱟᱹᱰᱤ ᱥᱟᱨᱦᱟᱣ᱾ ᱢᱟᱨᱟᱝ ᱵᱩᱨᱩ ᱫᱚ ᱚᱠᱚᱭᱟ? ᱢᱟᱨᱟᱝ ᱵᱩᱨᱩ ᱫᱚ ᱚᱠᱚᱭᱟ? ᱢᱟᱨᱟᱝ ᱵᱩᱨᱩ ᱫᱚ ᱚᱠᱚᱭᱟ? ᱱᱤᱛᱚᱜ ᱨᱟᱢᱮᱥ ᱴᱩᱰᱩ, ᱨᱟᱢᱮᱥ ᱴᱩᱰᱩ, ᱵᱳᱠᱟᱨᱳ, ᱦᱮᱸ, ᱫᱷᱟᱱᱵᱟᱫᱽ, ᱫᱷᱟᱱᱵᱟᱫᱽ᱾ ᱟᱹᱵᱤᱱ ᱦᱚᱸ ᱟᱹᱵᱤᱱᱟᱜ ᱞᱟᱜᱟᱣ ᱠᱟᱛᱷᱟ ᱠᱷᱟᱴᱚ ᱢᱟᱪᱷᱟ ᱛᱮᱵᱤᱱ ᱞᱟᱹᱭ ᱥᱚᱫᱚᱨ᱾ ᱢᱟᱨᱟᱝ ᱵᱩᱨᱩ ᱵᱟᱧᱪᱟᱣ ᱥᱚᱝᱜᱷᱚᱨᱥ ᱥᱚᱢᱤᱛᱤ ᱞᱟᱥᱟᱲᱦᱮᱫ ᱛᱮ ᱱᱚᱰᱮ ᱵᱚᱱ ᱡᱟᱨᱣᱟ ᱟᱠᱟᱱ ᱢᱟᱨᱟᱝ ᱵᱩᱨᱩ ᱵᱟᱧᱪᱟᱣ ᱵᱟᱠᱷᱨᱟ ᱛᱮ ᱩᱥᱩᱞ ᱢᱟᱹᱪᱤ ᱨᱮᱠᱚ ᱫᱩᱲᱩᱵ ᱟᱠᱟᱱ ᱥᱟᱱᱟᱢ ᱜᱟᱹᱠᱷᱩᱲᱤᱭᱟᱹ ᱢᱟᱨᱟᱝ ᱫᱟᱫᱟ ᱠᱚ, ᱟᱨ ᱛᱮᱦᱮᱧ ᱱᱚᱣᱟ ᱨᱟᱸᱜᱟᱣ ᱨᱮᱞᱤ ᱨᱮᱵᱚᱱ ᱥᱚᱦᱚᱨ ᱥᱮᱴᱮᱨ ᱟᱠᱟᱱ ᱥᱩᱨ ᱥᱟᱺᱜᱤᱧ ᱠᱷᱚᱱ ᱥᱟᱱᱟᱢ ᱵᱚᱭᱦᱟ ᱢᱤᱥᱤ ᱠᱚ, ᱤᱧ ᱥᱮᱫ ᱠᱷᱚᱱ ᱟᱹᱰᱤ ᱜᱩᱱᱢᱟᱱ ᱡᱚᱦᱟᱨ᱾ ᱟᱹᱰᱤ ᱦᱟᱦᱟᱲᱟ ᱠᱟᱛᱷᱟ, ᱢᱮᱱ ᱟᱠᱚ ᱥᱟᱱᱛᱟᱲ ᱫᱚ ᱵᱷᱟᱨᱚᱛ ᱯᱚᱱᱚᱛ ᱨᱮᱱ ᱯᱨᱚᱛᱷᱚᱢ ᱱᱟᱜᱚᱨᱤᱠ, ᱟᱵᱚ ᱜᱮ ᱯᱨᱚᱛᱷᱚᱢ ᱦᱚᱲ ᱠᱟᱱᱟ ᱵᱚᱱ ᱱᱚᱰᱮ ᱨᱮ᱾ ᱟᱵᱚᱣᱟᱜ ᱜᱮ ᱵᱤᱨ ᱵᱩᱨᱩ ᱫᱟᱨᱮ, ᱟᱵᱚᱣᱟᱜ ᱜᱮ ᱱᱟᱹᱭ, ᱥᱟᱱᱟᱢ ᱠᱤᱪᱷᱩ ᱟᱵᱚᱣᱟᱜ᱾ ᱟᱨ ᱱᱤᱛᱚᱜ ᱪᱮᱱ ᱠᱚ ᱢᱮᱱᱫᱟ, ᱱᱤᱭᱟᱹ ᱢᱟᱨᱟᱝ ᱵᱩᱨᱩ ᱫᱚ ᱟᱞᱮᱭᱟᱜ᱾ ᱢᱟᱨᱟᱝ ᱵᱩᱨᱩ ᱡᱟᱦᱟᱸᱭ ᱧᱩᱛᱩᱢ ᱛᱮ ᱯᱨᱚᱛᱷᱚᱢ ᱟᱵᱚ ᱵᱚᱱ ᱯᱩᱡᱟᱹᱭᱟ, ᱟᱨ ᱩᱱᱤ ᱢᱟᱨᱟᱝ ᱵᱩᱨᱩ ᱜᱮ ᱱᱤᱛᱚᱜ ᱠᱚ ᱟᱵᱚ ᱠᱚ ᱚᱯᱦᱚᱨᱚᱱ ᱠᱟᱱ ᱛᱟᱵᱚᱱᱟ, ᱚᱛᱤᱠᱨᱚᱢᱚᱱ ᱠᱟᱱ ᱛᱟᱵᱚᱱᱟ᱾ ᱥᱟᱱᱟᱢ ᱵᱚᱱ ᱵᱟᱲᱟᱭᱟ ᱠᱤ ᱢᱟᱨᱟᱝ ᱵᱩᱨᱩ ᱡᱩᱫᱤ ᱟᱵᱚᱨᱮᱱ ᱚᱛᱤᱠᱨᱚᱢᱚᱱ ᱞᱮᱱᱠᱷᱟᱱ ᱟᱵᱚ ᱯᱩᱨᱟᱹ ᱥᱟᱱᱛᱟᱲ ᱵᱚᱱ ᱪᱟᱵᱟᱜᱼᱟ᱾ ᱡᱟᱦᱟᱸᱴᱟᱜ ᱱᱤᱛᱚᱜ ᱢᱚᱱᱫᱤᱨ ᱨᱮ, ᱡᱟᱦᱟᱸᱴᱟᱜ ᱢᱚᱥᱡᱤᱫ ᱨᱮᱜᱮ ᱢᱤᱫᱴᱮᱱ ᱡᱟᱦᱟᱱᱟᱜ ᱨᱟᱹᱯᱩᱫᱚᱜ ᱛᱟᱠᱚ ᱢᱟ, ᱯᱩᱨᱟᱹ ᱡᱩᱢᱤᱫ ᱠᱟᱛᱮ ᱠᱚ ᱛᱟᱦᱮᱱᱟ ᱯᱩᱨᱟᱹ ᱵᱷᱟᱨᱚᱛ ᱫᱤᱥᱚᱢ ᱨᱮᱱ ᱠᱩᱞ ᱯᱩᱥᱤ ᱠᱚ᱾ ᱟᱨ ᱛᱮᱦᱮᱧ ᱟᱵᱚᱨᱮᱱ ᱢᱟᱨᱟᱝ ᱵᱩᱨᱩ ᱡᱟᱦᱟᱸᱭ ᱧᱩᱛᱩᱢ ᱛᱮ ᱟᱵᱚ ᱵᱚᱱ ᱯᱩᱡᱟᱹᱭᱮᱫᱟ, ᱮᱦᱚᱵ ᱯᱩᱡᱟᱹ, ᱟᱵᱚ ᱩᱯᱨᱩᱢ, ᱟᱵᱚ ᱥᱟᱱᱛᱟᱲ ᱚᱲᱟᱜ ᱨᱮᱜᱮ ᱢᱮᱱᱟᱜ ᱛᱟᱵᱚᱱᱟ ᱵᱟᱥᱟᱣ, ᱩᱱᱤ ᱠᱚ ᱚᱛᱤᱠᱨᱚᱢᱚᱱ ᱠᱟᱱ ᱛᱟᱵᱚᱱᱟ ᱟᱨ ᱟᱵᱚᱣᱟᱜ ᱢᱟᱭᱟᱢ ᱫᱟᱜ ᱞᱚᱞᱚ ᱫᱚ ᱟᱹᱰᱤ ᱦᱟᱦᱟᱲᱟ ᱠᱟᱛᱷᱟ᱾ ᱚᱱᱟᱛᱤᱧ ᱢᱮᱱᱟ, ᱟᱵᱚᱨᱮᱱ ᱢᱟᱨᱟᱝ ᱵᱩᱨᱩ ᱠᱚ ᱱᱤᱛᱚᱜ ᱠᱚ ᱚᱛᱤᱠᱨᱚᱢᱚᱱ ᱠᱟᱱᱟ ᱟᱨ ᱱᱚᱰᱮ ᱯᱩᱨᱟᱹ ᱤᱠᱳ ᱥᱮᱱᱥᱤᱴᱤᱵᱷ ᱡᱳᱱ ᱜᱷᱳᱥᱤᱛ ᱢᱮᱱᱟᱜᱼᱟ᱾ ᱢᱟᱱᱮ ᱚᱸᱰᱮ ᱫᱚ ᱤᱴᱟᱹ, ᱯᱟᱛᱷᱟᱨ, ᱫᱷᱤᱨᱤ, ᱡᱟᱦᱟᱱᱟᱜ ᱜᱮ ᱵᱟᱢ ᱡᱚᱲᱟᱣ ᱫᱟᱲᱮᱭᱟᱜᱼᱟ, ᱥᱤᱢᱮᱱᱴ ᱴᱤᱢᱮᱱᱴ ᱪᱮᱫ ᱵᱟᱢ ᱡᱚᱲᱟᱣ ᱫᱟᱲᱮᱭᱟᱜᱼᱟ᱾ ᱞᱮᱠᱤᱱ ᱱᱩᱠᱩ ᱚᱠᱟ ᱦᱟᱱᱛᱮ ᱜᱩᱡᱽᱨᱟᱴ ᱥᱮᱫ ᱠᱷᱚᱱ ᱠᱚ ᱦᱮᱡ ᱟᱠᱟᱱᱟ ᱱᱚᱰᱮ ᱡᱮᱱ, ᱟᱨ ᱱᱚᱰᱮ ᱟᱯᱱᱟᱨ ᱢᱤᱫᱴᱮᱱ ᱜᱩᱨᱩ ᱱᱚᱰᱮ ᱦᱮᱡ ᱠᱟᱛᱮ ᱜᱚᱡ ᱞᱮᱱ ᱛᱟᱠᱚᱣᱟ, ᱱᱚᱰᱮ ᱠᱚ ᱛᱚᱯᱟ ᱠᱮᱫᱮᱭᱟ᱾ ᱱᱤᱭᱟᱹ ᱫᱚ ᱟᱵᱚᱣᱟᱜ ᱢᱟᱱᱮ ᱵᱟᱲᱟᱭ ᱛᱮ ᱠᱟᱱ ᱛᱟᱵᱚᱱᱟ, ᱡᱟᱭᱜᱟ ᱵᱚᱱ ᱮᱢᱟ ᱫᱮᱭᱟ ᱛᱚᱯᱟ ᱞᱟᱹᱜᱤᱫ᱾ ᱟᱨ ᱩᱱᱤ ᱱᱤᱛᱚᱜ ᱩᱱᱤ ᱧᱩᱛᱩᱢ ᱛᱮ ᱯᱩᱨᱟᱹ ᱢᱚᱱᱫᱤᱨ ᱢᱚᱥᱡᱤᱫ ᱠᱚ ᱵᱮᱱᱟᱣ ᱫᱟ, ᱯᱩᱨᱟᱹ ᱠᱚ ᱢᱮᱱᱫᱟ ᱱᱤᱭᱟᱹ ᱫᱚ ᱟᱞᱮᱭᱟᱜ ᱠᱟᱱᱟ᱾ ᱱᱤᱭᱟᱹ ᱟᱹᱰᱤ ᱫᱩᱠᱷᱟᱜ ᱠᱟᱛᱷᱟ᱾ ᱟᱵᱚ ᱫᱚ ᱢᱚᱱᱫᱤᱨ ᱢᱚᱥᱡᱤᱫ ᱵᱟᱵᱚᱱ ᱵᱮᱱᱟᱣ ᱛᱟᱦᱮᱱᱟ, ᱟᱵᱚ ᱫᱚ ᱵᱩᱨᱩ ᱜᱮ ᱢᱟᱨᱟᱝ ᱵᱩᱨᱩ, ᱱᱟᱹᱭ ᱱᱟᱹᱲᱤ ᱜᱮ ᱟᱵᱚᱣᱟᱜ ᱵᱚᱸᱜᱟ ᱵᱩᱨᱩ᱾ ᱟᱨ ᱱᱩᱠᱩ ᱠᱚ ᱢᱮᱱᱫᱟ ᱱᱤᱭᱟᱹ ᱫᱚ ᱟᱞᱮᱭᱟᱜ᱾ ᱪᱮᱫᱟᱜ ᱡᱮ ᱥᱮᱫᱟᱭ ᱠᱷᱚᱱ ᱯᱩᱨᱟᱹ ᱵᱷᱟᱨᱚᱛ ᱫᱤᱥᱚᱢ ᱨᱮᱱ ᱜᱮ ᱢᱟᱨᱟᱝ ᱵᱩᱨᱩ ᱫᱚ ᱢᱤᱫᱴᱮᱡ ᱜᱮ ᱛᱟᱵᱚᱱᱟᱭ, ᱚᱱᱟ ᱫᱚ ᱱᱚᱣᱟ ᱯᱟᱨᱟᱥᱱᱟᱛᱷ ᱱᱤᱛᱚᱜ ᱱᱩᱠᱩ ᱠᱚ ᱧᱩᱛᱩᱢ ᱟᱠᱟᱫ᱾ ᱯᱟᱨᱟᱥᱱᱟᱛᱷ ᱫᱚ ᱪᱤᱠᱟ ᱠᱚ ᱧᱩᱛᱩᱢ ᱟᱠᱟᱫ? ᱱᱩᱠᱩ ᱨᱮᱱ ᱜᱮ 23 ᱴᱤ, ᱱᱩᱠᱩ ᱨᱮᱱ ᱜᱩᱨᱩ ᱠᱚ 24 ᱴᱤ ᱠᱚ ᱛᱟᱦᱮᱸ ᱠᱟᱱᱟ, ᱚᱱᱟ 23 ᱴᱟ ᱜᱩᱨᱩ ᱡᱟᱦᱟᱸᱭ ᱛᱟᱦᱮᱸ ᱠᱟᱱᱟ, ᱩᱱᱤᱭᱟᱜ ᱧᱩᱛᱩᱢ ᱛᱟᱦᱮᱸ ᱠᱟᱱ ᱛᱟᱭᱟ ᱯᱟᱨᱟᱥᱱᱟᱛᱷ᱾ ᱚᱱᱟ ᱧᱩᱛᱩᱢ ᱛᱮ ᱱᱚᱰᱮ ᱱᱩᱠᱩ ᱠᱚ ᱤᱭᱟᱹ ᱟᱠᱟᱫ ᱯᱟᱨᱟᱥᱱᱟᱛᱷ ᱯᱟᱦᱟᱲ᱾ ᱟᱨᱮ, ᱟᱞᱮ ᱥᱮᱫᱟᱭ ᱠᱷᱚᱱ ᱦᱮᱱᱟᱜ ᱟᱠᱟᱫ, ᱱᱤᱛ ᱫᱚ ᱢᱟᱨᱟᱝ ᱵᱩᱨᱩ, ᱛᱚ ᱢᱟᱨᱟᱝ ᱵᱩᱨᱩ ᱪᱮᱫᱟᱜ ᱵᱟᱠᱚ ᱧᱩᱢ ᱮᱫᱟ? ᱚᱱᱟᱛᱮ ᱱᱤᱛᱚᱜ ᱟᱵᱚ ᱱᱤᱛᱚᱜ ᱡᱚᱠᱷᱚᱱ ᱮᱵᱷᱮᱱ ᱟᱠᱟᱱᱟ, ᱛᱚ ᱱᱤᱛᱚᱜ ᱫᱚ ᱟᱵᱚᱣᱟᱜ ᱢᱟᱨᱟᱝ ᱵᱩᱨᱩ ᱨᱮᱱᱟᱜ ᱩᱯᱨᱩᱢ ᱵᱚᱱ ᱩᱫᱩᱜᱟ᱾ ᱟᱨ ᱱᱤᱛᱚᱜ ᱡᱩᱢᱤᱫ, ᱱᱤᱛᱚᱜ ᱱᱤᱭᱟᱹ ᱢᱤᱫᱴᱮᱱ ᱥᱚᱝᱠᱮᱛ ᱞᱮᱠᱟ ᱵᱚᱱ ᱦᱮᱡ ᱟᱠᱟᱱᱟ ᱱᱚᱰᱮ᱾ ᱟᱨᱚ ᱫᱚᱨᱠᱟᱨ ᱯᱟᱲᱟᱜᱼᱟ, ᱱᱚᱰᱮ ᱠᱷᱚᱱ ᱡᱮᱭᱥᱮ ᱜᱮ ᱟᱵᱚ ᱦᱩᱞᱜᱟᱹᱨᱤ ᱦᱩᱭᱩᱜᱼᱟ, ᱛᱚ ᱫᱚᱢᱮᱞ ᱫᱚᱢᱮᱞ ᱟᱵᱚ ᱯᱩᱨᱟᱹ ᱵᱷᱟᱨᱚᱛ ᱯᱚᱱᱚᱛ ᱠᱚᱨᱮ ᱵᱚᱱ ᱥᱮᱴᱮᱨᱚᱜ ᱢᱟ, ᱟᱨ ᱟᱵᱚᱨᱮᱱ ᱢᱟᱨᱟᱝ ᱵᱩᱨᱩ, ᱟᱵᱚᱣᱟᱜ ᱡᱟᱦᱟᱸᱴᱟᱜ ᱚᱛᱤᱠᱨᱚᱢᱚᱱ ᱢᱩᱠᱛᱚ ᱦᱩᱭ ᱠᱟᱱᱟ, ᱚᱱᱟ ᱵᱚᱱ ᱵᱟᱧᱪᱟᱣᱟ᱾ ᱪᱮᱫᱟᱜ ᱡᱮ ᱱᱤᱛᱚᱜ ᱵᱷᱟᱨᱚᱛ ᱥᱚᱨᱠᱟᱨ ᱟᱵᱚ ᱵᱟᱭ ᱧᱮᱞ ᱥᱟᱦᱟᱣ ᱵᱚᱱᱟ᱾ ᱱᱤᱛᱚᱜ ᱫᱚ ᱟᱹᱰᱤ ᱢᱟᱨᱟᱝ ᱥᱟᱡᱤᱥ ᱠᱚ ᱨᱟᱪᱟᱣ ᱟᱠᱟᱫᱼᱟ᱾ ᱟᱵᱚᱣᱟᱜ ᱡᱟᱦᱟᱸ ᱫᱚ ᱵᱷᱟᱨᱚᱛ ᱨᱮᱱ ᱯᱨᱚᱛᱷᱚᱢ ᱱᱟᱜᱚᱨᱤᱠ ᱠᱟᱱᱟ ᱵᱚᱱ, ᱢᱮᱱ ᱟᱠᱚ ᱠᱤ ᱱᱩᱠᱩᱣᱟᱜ ᱥᱚᱝᱥᱠᱨᱤᱛᱤ ᱨᱮᱱᱟᱜ ᱵᱮᱥ ᱦᱮᱱᱟᱜᱼᱟ, ᱨᱮᱱᱟᱜ ᱥᱚᱢᱨᱤᱫᱷᱤ ᱦᱮᱱᱟᱜᱼᱟ, ᱨᱮᱱᱟᱜ ᱠᱮᱴᱮᱡ ᱦᱮᱱᱟᱜᱼᱟ, ᱚᱱᱟ ᱪᱟᱵᱟᱭ ᱛᱟᱵᱚᱱᱟ ᱱᱩᱠᱩ ᱫᱚ᱾ ᱢᱟᱨᱟᱝ ᱵᱩᱨᱩ ᱠᱚ ᱪᱟᱵᱟᱭ ᱠᱟᱱ ᱛᱟᱵᱚᱱᱟ, ᱛᱚ ᱯᱩᱡᱟᱹ ᱯᱟᱴ ᱪᱟᱵᱟᱜ ᱠᱟᱱ ᱛᱟᱵᱚᱱᱟ, ᱟᱵᱚᱣᱟᱜ ᱥᱚᱝᱥᱠᱨᱤᱛᱤ ᱪᱟᱵᱟᱜ ᱠᱟᱱ ᱛᱟᱵᱚᱱᱟ, ᱢᱚᱛᱞᱚᱵ ᱟᱵᱚ ᱵᱚ ᱪᱟᱵᱟᱜᱼᱟ᱾ ᱟᱵᱚ ᱫᱚ ᱵᱟᱠᱚ ᱢᱮᱛᱟ ᱵᱚᱱᱟ ᱥᱟᱱᱛᱟᱲ ᱫᱚ, ᱟᱵᱚ ᱫᱚ ᱮᱴᱟᱜ ᱮᱴᱟᱜ ᱫᱷᱚᱨᱚᱢ ᱛᱮᱠᱚ ᱞᱮᱠᱷᱟ ᱵᱚᱱᱟ᱾ ᱚᱱᱟ ᱞᱟᱹᱜᱤᱫ ᱛᱮ ᱟᱯᱱᱟᱨ ᱩᱯᱨᱩᱢ ᱵᱟᱧᱪᱟᱣ ᱞᱟᱹᱜᱤᱫ ᱛᱮ, ᱟᱯᱱᱟᱨ ᱫᱷᱚᱨᱚᱢ ᱵᱟᱧᱪᱟᱣ ᱞᱟᱹᱜᱤᱫ ᱛᱮ, ᱱᱤᱡᱮ ᱵᱟᱧᱪᱟᱣ ᱞᱟᱹᱜᱤᱫ ᱛᱮ ᱟᱵᱚ ᱢᱟᱨᱟᱝ ᱵᱩᱨᱩ ᱵᱟᱧᱪᱟᱣ ᱟᱹᱰᱤ ᱞᱟᱹᱠᱛᱤ ᱜᱮᱭᱟ᱾ ᱢᱟ ᱛᱚᱵᱮ ᱤᱱᱟᱹ ᱠᱚᱜᱮ ᱢᱮᱱ ᱠᱟᱛᱮ ᱤᱧ ᱢᱩᱪᱟᱹᱫ ᱮᱫᱟ᱾ ᱥᱟᱱᱟᱢ ᱠᱚᱜᱮ ᱤᱧ ᱥᱮᱫ ᱠᱷᱚᱱ ᱟᱹᱰᱤ ᱟᱹᱰᱤ ᱡᱚᱦᱟᱨ, ᱜᱩᱱᱢᱟᱱ ᱡᱚᱦᱟᱨ᱾ ᱟᱭᱢᱟ ᱥᱟᱨᱦᱟᱣ᱾ ᱟᱵᱚ ᱱᱚᱣᱟ ᱛᱮᱦᱮᱧᱟᱜ ᱨᱟᱸᱜᱟᱣ ᱨᱮᱞᱤ ᱨᱮ ᱫᱤᱥᱚᱢ ᱯᱟᱨᱜᱟᱱᱟ ᱢᱟᱱᱚᱛᱟᱱ ᱵᱟᱫᱚᱞ ᱠᱤᱥᱠᱩ ᱥᱮᱴᱮᱨ ᱢᱮᱱᱟᱜ ᱠᱤᱱᱟ᱾ ᱩᱱᱠᱤᱱ ᱥᱟᱶ ᱟᱨᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱ ᱠᱟᱹᱢᱤᱭᱟᱹ ᱠᱚ ᱢᱮᱱᱟᱜ ᱠᱚᱣᱟ᱾ ᱯᱚᱱᱰᱤᱛ ᱨᱚᱜᱷᱩᱱᱟᱛᱷ ᱢᱩᱨᱢᱩ ᱨᱮᱱ ᱜᱚᱲᱚᱢ ᱠᱚᱲᱟ ᱢᱟᱱᱚᱛᱟᱱ ᱱᱮᱯᱟᱞ ᱢᱩᱨᱢᱩ ᱦᱚᱸᱭ ᱥᱮᱴᱮᱨ ᱟᱠᱟᱱᱟ᱾ ᱢᱟ, ᱱᱮᱯᱟᱞ ᱢᱩᱨᱢᱩ, ᱟᱹᱵᱤᱱ ᱦᱚᱸ ᱱᱚᱛᱮ ᱵᱤᱱ ᱦᱤᱡᱩᱜᱼᱟ᱾ ᱱᱤᱛᱚᱜ ᱟᱵᱚ ᱥᱟᱢᱟᱝ ᱨᱮ ᱟᱹᱠᱤᱱᱟᱜ ᱨᱟᱸᱜᱟᱣ ᱨᱮᱱᱟᱜ ᱠᱟᱛᱷᱟ ᱞᱟᱹᱭ ᱥᱚᱫᱚᱨ ᱞᱟᱹᱜᱤᱫ ᱤᱧ ᱱᱮᱦᱚᱨ ᱠᱟᱱᱟ ᱢᱟᱱᱚᱛᱟᱱ ᱠᱨᱤᱥᱱᱟ ᱦᱟᱸᱥᱫᱟ ᱜᱚᱢᱠᱮ ᱛᱤᱠᱤᱱ, ᱡᱟᱢᱥᱮᱫᱽᱯᱩᱨ ᱠᱷᱚᱱ ᱥᱟᱨᱡᱚᱢ ᱫᱟᱜ ᱢᱟᱹᱡᱷᱤ ᱦᱚᱯᱚᱱ᱾ ᱥᱟᱱᱟᱢ ᱠᱷᱚᱱ ᱞᱟᱦᱟᱛᱮ ᱱᱚᱣᱟ ᱢᱚᱱ ᱢᱟᱹᱪᱤ ᱨᱮ ᱢᱚᱧᱪᱚ ᱪᱮᱛᱟᱱ ᱨᱮ ᱫᱩᱲᱩᱵ ᱟᱠᱟᱱ ᱥᱟᱱᱟᱢ ᱯᱟᱨᱜᱟᱱᱟ ᱠᱚ, ᱥᱩᱨ ᱥᱟᱰᱜᱮ ᱨᱮᱱ ᱡᱟᱦᱟᱸ ᱛᱤᱱᱟᱹᱜ ᱜᱮ ᱢᱟᱹᱡᱷᱤ ᱠᱚ, ᱢᱟᱥᱮ ᱞᱟᱹᱭ ᱯᱮ, ᱚᱠᱚᱭ ᱠᱟᱱᱟᱭ ᱚᱛᱤᱠᱨᱚᱢᱮᱫ ᱟᱨ ᱚᱠᱚᱭ ᱴᱷᱮᱱ ᱟᱵᱚ ᱵᱩᱨᱩ ᱵᱚᱱ ᱵᱟᱧᱪᱟᱣᱟ? ᱡᱮᱱ ᱠᱚ ᱢᱮᱱᱮᱜᱼᱟ, ᱞᱮᱠᱤᱱ ᱟᱹᱞᱤᱧ ᱵᱟᱹᱞᱤᱧ ᱢᱮᱱᱮᱜᱼᱟ ᱡᱮ, ᱟᱹᱞᱤᱧᱟᱜ ᱢᱮᱱ ᱵᱟᱲᱮ ᱩᱞᱴᱟᱹ ᱜᱮᱭᱟ᱾ ᱟᱨ ᱱᱚᱣᱟ ᱠᱟᱛᱷᱟ ᱵᱩᱡᱽ ᱯᱮ ᱵᱮᱥ ᱞᱮᱠᱟ, ᱟᱨ ᱵᱟᱵᱚᱱ ᱵᱩᱡᱽ ᱠᱷᱟᱱ ᱫᱚᱵᱚᱱ ᱦᱟᱨᱟᱜᱼᱟ, ᱵᱟᱵᱚᱱ ᱵᱩᱡᱽ ᱠᱷᱟᱱ ᱫᱚᱵᱚᱱ ᱦᱟᱨᱟᱜᱼᱟ᱾ ᱢᱮᱱ ᱟᱠᱚ ᱱᱚᱰᱮ ᱢᱩᱜᱚᱞ ᱠᱚ ᱦᱮᱡ, ᱩᱱᱠᱩ ᱫᱩᱥᱢᱚᱱ ᱠᱚ ᱪᱤᱱᱦᱟᱹᱣ ᱠᱮᱫ ᱠᱚᱣᱟ, ᱵᱟᱹᱭᱨᱤ, ᱟᱨ ᱵᱟᱹᱭᱨᱤ ᱪᱤᱱᱦᱟᱹᱣ ᱠᱟᱛᱮ ᱠᱚ ᱞᱟᱹᱲᱦᱟᱹᱭ ᱠᱮᱜᱼᱟ, 600 ᱥᱟᱞ ᱠᱚ ᱨᱟᱡᱽ ᱠᱮᱫᱟ᱾ ᱟᱝᱨᱮᱡᱽ ᱠᱚ ᱦᱮᱡ ᱮᱱᱟ, ᱟᱨ ᱟᱝᱨᱮᱡᱽ ᱩᱱᱠᱩ ᱫᱩᱥᱢᱚᱱ ᱠᱚ ᱴᱷᱤᱠᱟᱹ ᱠᱮᱫ ᱠᱚᱣᱟ, ᱟᱨ ᱠᱚ ᱞᱟᱹᱲᱦᱟᱹᱭ ᱠᱚ ᱞᱟᱲᱟᱣ ᱮᱱᱟ, 200 ᱥᱟᱞ ᱠᱚ ᱨᱟᱡᱽ ᱠᱮᱫᱟ᱾ ᱞᱮᱠᱤᱱ ᱵᱷᱟᱨᱚᱛ ᱥᱟᱫᱷᱤᱱ ᱯᱚᱨᱮ 1947 ᱠᱷᱚᱱ ᱟᱹᱫᱤᱵᱟᱹᱥᱤ ᱛᱮᱦᱮᱧ ᱦᱟᱹᱨᱤᱡ ᱟᱵᱚ ᱵᱟᱹᱭᱨᱤ ᱵᱟᱵᱚᱱ ᱴᱷᱤᱠᱟᱹ ᱫᱟᱲᱮᱭᱟᱜ ᱠᱚᱣᱟ᱾ ᱟᱨ ᱛᱮᱦᱮᱧ ᱦᱟᱹᱨᱤᱡ ᱚᱱᱟᱛᱮ ᱟᱵᱚ ᱞᱟᱹᱲᱦᱟᱹᱭ ᱵᱚᱱ ᱞᱟᱲᱟᱜ ᱠᱟᱱ ᱜᱮᱭᱟ᱾ ᱛᱮᱦᱮᱧ ᱠᱷᱚᱱ ᱫᱚ ᱵᱟᱝ, 1600 ᱤᱥᱣᱤ ᱠᱷᱚᱱ ᱞᱟᱹᱲᱦᱟᱹᱭ ᱪᱟᱞᱟᱜ ᱠᱟᱱᱟ᱾ ᱟᱹᱠᱷᱤᱨ ᱪᱮᱫᱟᱜ? ᱪᱮ ᱟᱵᱚ ᱟᱹᱠᱤᱞ ᱜᱮᱭᱟᱱ ᱛᱟᱵᱚᱱ ᱵᱟᱹᱱᱩᱜ ᱟᱱᱟ? ᱞᱩᱜᱩ ᱵᱩᱨᱩ ᱪᱟᱵᱟᱜ ᱠᱟᱱᱟ, ᱢᱟᱨᱟᱝ ᱵᱩᱨᱩ ᱪᱟᱵᱟᱜ ᱠᱟᱱᱟ, ᱠᱟᱹᱯᱤ ᱵᱩᱨᱩ ᱪᱟᱵᱟᱜ ᱠᱟᱱᱟ᱾ ᱱᱤᱛᱚᱜ ᱜᱮ ᱧᱩᱛᱩᱢ ᱞᱤᱧ ᱟᱸᱡᱚᱢ ᱠᱮᱜᱼᱟ, ᱱᱮᱯᱚᱞ ᱢᱩᱨᱢᱩᱭ ᱦᱮᱡ ᱟᱠᱟᱱᱟ᱾ ᱠᱟᱹᱯᱤ ᱵᱩᱨᱩ ᱪᱟᱵᱟᱜ ᱠᱟᱱᱟ, ᱡᱟᱦᱟᱸ ᱨᱮ ᱟᱡ ᱜᱚᱲᱚᱢ ᱦᱟᱲᱟᱢ ᱛᱚᱯᱚᱥᱟ ᱠᱟᱛᱮ ᱟᱵᱚ ᱜᱮᱭᱟᱱ ᱢᱮᱫ, ᱢᱮᱱᱠᱷᱟᱱ ᱟᱹᱫᱤᱢ ᱠᱚᱣᱟᱜ ᱢᱮᱫ ᱢᱟᱨᱥᱟᱞᱮ ᱮᱢ ᱟᱠᱟᱫ ᱵᱚᱱ, ᱚᱱᱟ ᱠᱟᱹᱯᱤ ᱵᱩᱨᱩ ᱪᱟᱵᱟᱜ ᱠᱟᱱᱟ, ᱨᱩᱢᱠᱟ ᱠᱳᱢᱯᱟᱱᱤ ᱦᱟᱛᱟᱣᱮᱜᱼᱟ᱾ ᱟᱹᱰᱤ ᱪᱤᱱᱛᱟᱹ ᱨᱮᱱᱟᱜ ᱠᱟᱛᱷᱟ ᱠᱟᱱᱟ᱾ ᱟᱨ ᱛᱮᱦᱮᱧ ᱟᱵᱚ ᱱᱚᱣᱟ ᱫᱚ ᱛᱮᱦᱮᱧ ᱟᱹᱞᱤᱧ ᱠᱚᱛᱚ ᱜᱟᱱ ᱡᱤᱱᱤᱥ ᱞᱤᱧ ᱞᱟᱹᱭᱮᱜᱼᱟ, ᱱᱚᱣᱟ ᱫᱚ ᱥᱟᱪᱪᱟᱭ ᱠᱟᱱᱟ, ᱱᱚᱣᱟ ᱥᱟᱪᱪᱟᱭ ᱠᱟᱱᱟ᱾ ᱟᱨ ᱱᱚᱣᱟ ᱟᱵᱚ ᱵᱚᱱ ᱵᱤᱪᱟᱹᱨ ᱢᱟ ᱡᱮ ᱛᱮᱦᱮᱧ ᱱᱚᱣᱟ ᱵᱚᱱ ᱞᱟᱲᱟᱜ ᱠᱟᱱᱟ᱾ ᱟᱹᱞᱤᱧ ᱞᱤᱧ ᱢᱮᱱ ᱠᱮᱭᱟ, ᱫᱩᱥᱢᱟᱱ ᱵᱟᱵᱚᱱ ᱴᱷᱤᱠᱟᱹᱭᱮᱫ ᱠᱚᱣᱟ᱾ ᱛᱮᱦᱮᱧ ᱟᱵᱚ ᱫᱚᱵᱚᱱ ᱞᱟᱲᱟᱜᱼᱟ, ᱫᱩᱥᱢᱟᱱ ᱵᱟᱵᱚᱱ ᱴᱷᱤᱠᱟᱹ ᱠᱚᱣᱟ᱾ ᱟᱫᱚ ᱥᱚᱨᱠᱟᱨ ᱟᱵᱚ ᱛᱮᱦᱮᱧ ᱛᱤᱱᱟᱹᱜ ᱮ ᱜᱚᱲᱚ ᱟᱵᱚᱱ ᱠᱟᱱᱟ ᱱᱚᱣᱟ ᱞᱟᱹᱲᱦᱟᱹᱭ ᱨᱮ? ᱥᱚᱨᱠᱟᱨ ᱢᱟ ᱟᱵᱚᱭᱤᱡ, ᱥᱚᱨᱠᱟᱨ ᱚᱠᱚᱭᱤᱡ ᱠᱟᱱᱟᱭ? ᱦᱮᱸ? ᱥᱚᱨᱠᱟᱨ ᱚᱠᱚᱭᱤᱡ? ᱟᱵᱚᱭᱤᱡ᱾ ᱪᱮᱫ ᱮ ᱢᱮᱱ ᱠᱮᱭᱟ ᱥᱚᱨᱠᱟᱨ ᱛᱮᱦᱮᱧ ᱨᱮ? ᱛᱮᱦᱮᱧ ᱨᱮ ᱪᱮᱫ ᱮ ᱢᱮᱱ ᱠᱮᱭᱟᱭ? ᱟᱹᱞᱤᱧ ᱰᱤᱡᱤᱴᱟᱞ ᱞᱮᱴᱟᱨ ᱞᱤᱧ ᱟᱹᱜᱩ ᱟᱠᱟᱫ᱾ ᱱᱚᱰᱮ ᱥᱚᱨᱠᱟᱨ ᱱᱚᱣᱟ ᱢᱮᱱᱮᱜᱼᱟ, ᱱᱚᱣᱟ ᱵᱩᱨᱩ ᱫᱚ ᱟᱵᱚᱣᱟᱜ ᱫᱚ ᱵᱟᱝ ᱠᱟᱱᱟ᱾ ᱚᱠᱚᱭ ᱱᱚᱣᱟ ᱨᱮ ᱡᱟᱦᱟᱱᱟᱜ ᱯᱮ ᱢᱮᱱᱟ? ᱥᱚᱨᱠᱟᱨ ᱢᱮᱱᱮᱫᱼᱟ ᱱᱚᱣᱟ ᱟᱵᱚᱣᱟᱜ ᱵᱟᱝ ᱠᱟᱱᱟ᱾ 5 ᱡᱟᱱᱩᱣᱟᱨᱤ 2023 ᱨᱮ ᱚᱞ ᱠᱟᱛᱮ ᱠᱮᱱᱫᱨᱚ ᱥᱚᱨᱠᱟᱨ ᱮ ᱢᱮᱛᱟ ᱫᱮᱭᱟᱭ ᱡᱮ ᱱᱚᱣᱟ ᱯᱚᱨᱮᱥᱱᱟᱛᱷ ᱵᱩᱨᱩ ᱫᱚ ᱡᱮᱱ ᱠᱚᱣᱟᱜ ᱠᱟᱱᱟ, ᱯᱩᱨᱟ ᱢᱟᱱᱮ ᱟᱹᱫᱤ ᱯᱨᱟᱪᱤᱱ ᱠᱟᱞ ᱠᱷᱚᱱ᱾ ᱤᱱᱟᱹᱠᱷᱟᱱ ᱥᱟᱱᱛᱟᱲ ᱠᱚᱣᱟᱜ ᱫᱚ ᱚᱠᱟ ᱵᱩᱨᱩ ᱠᱟᱱᱟ? ᱥᱟᱣᱟᱞ ᱱᱚᱣᱟ ᱦᱤᱡᱩᱜ ᱠᱟᱱᱟ, ᱫᱩᱥᱢᱟᱱ ᱩᱨᱩᱢ ᱵᱟᱵᱚᱱ ᱩᱨᱩᱢᱮᱫ ᱠᱚᱣᱟ᱾ ᱜᱷᱟᱨ ᱠᱟ ᱵᱷᱮᱫᱤ ᱞᱟᱝᱠᱟ ᱰᱷᱟᱦᱮ ᱣᱟᱞᱟ ᱠᱟᱛᱷᱟ ᱦᱩᱭᱩᱜ ᱠᱟᱱᱟ, ᱚᱲᱟᱜ ᱰᱷᱤᱝᱠᱤ ᱜᱮᱠᱚ ᱛᱟᱭᱟᱱᱚᱜ ᱠᱟᱱᱟ᱾ ᱨᱟᱡᱽᱱᱤᱛᱤ ᱟᱵᱚ ᱪᱟᱬᱮ ᱵᱟᱵᱚᱱ ᱴᱷᱤᱠᱟᱹᱭᱮᱭᱟ᱾ ᱱᱮᱛᱟ ᱡᱮᱛᱮ ᱠᱚ ᱟᱹᱠᱷᱨᱤᱧᱮᱫ ᱵᱚᱱᱟ᱾ ᱟᱨ ᱱᱚᱰᱮ ᱟᱵᱚᱣᱟᱜ ᱟᱠᱨᱳᱥ ᱨᱮᱞᱤ ᱟᱨ ᱱᱚᱰᱮ ᱚᱛᱤᱠᱨᱚᱢᱚᱬ ᱵᱚᱱ ᱵᱟᱪᱟᱣᱟ᱾ ᱚᱠᱚᱭ ᱟᱹᱠᱷᱨᱤᱧᱮᱫ ᱠᱟᱱᱟ ᱚᱱᱟ ᱜᱮ ᱟᱹᱣᱨᱤ ᱵᱚᱱ ᱴᱷᱤᱠᱟᱹ ᱠᱚᱣᱟ᱾ ᱱᱚᱣᱟ ᱪᱤᱴᱷᱤ ᱥᱟᱠᱟᱢ ᱫᱚ ᱚᱠᱚᱭ ᱠᱷᱟᱸᱰᱟᱭ, ᱟᱹᱞᱤᱧ ᱡᱚᱵᱟᱵ ᱞᱤᱧ ᱮᱢᱟᱭᱟ᱾ ᱟᱹᱞᱤᱧᱟᱜ ᱪᱤᱴᱷᱤ ᱵᱟᱝ ᱠᱟᱱᱟ᱾ ᱛᱚ ᱛᱮᱦᱮᱧ ᱱᱚᱝᱠᱟᱱᱟᱜ ᱠᱟᱱᱟ, ᱛᱮᱦᱮᱧ ᱡᱟᱦᱟᱸ ᱛᱤᱱᱟᱹᱜ ᱜᱮ ᱦᱚᱲ ᱵᱚᱱ ᱧᱮᱞᱚᱜ ᱠᱟᱱᱟ, ᱱᱚᱣᱟ ᱨᱟᱸᱜᱟᱣ ᱦᱚᱲ ᱫᱚᱠᱚ ᱵᱟᱝ ᱠᱟᱱᱟ᱾ ᱨᱟᱸᱜᱟᱣ ᱦᱚᱲ ᱫᱚ ᱟᱜᱼᱥᱟᱨ ᱠᱟᱹᱯᱤ ᱦᱩᱱᱟᱹᱝ ᱦᱮᱡ ᱠᱚᱜᱼᱟ᱾ ᱚᱠᱚᱭᱟᱜ ᱛᱤᱨᱮ ᱴᱷᱮᱸᱜᱟ ᱢᱮᱱᱟᱜ ᱠᱷᱟᱱ, ᱚᱠᱚᱭᱟᱜ ᱛᱤᱨᱮ ᱟᱜᱼᱥᱟᱨ ᱵᱟᱹᱱᱩᱜᱼᱟ᱾ ᱟᱨ ᱟᱯᱮ ᱯᱮ ᱨᱟᱸᱜᱟᱣ ᱟᱠᱟᱱᱟ᱾ ᱚᱠᱚᱭ ᱫᱚ ᱢᱟᱨᱟᱝ ᱵᱩᱨᱩ ᱦᱮᱡ ᱧᱮᱧᱮᱞ ᱯᱮ ᱦᱮᱡ ᱟᱠᱟᱱᱟ᱾ ᱟᱨᱮ ᱱᱚᱝᱠᱟ ᱛᱮᱫᱚ ᱵᱟᱭ ᱵᱟᱧᱪᱟᱜᱼᱟ ᱵᱚᱭᱦᱟ᱾ ᱡᱩᱫᱤ ᱥᱟᱹᱨᱤ ᱛᱮᱜᱮ ᱟᱵᱚ ᱵᱟᱧᱪᱟᱣ ᱥᱟᱱᱟᱭᱮᱫ ᱵᱚᱱ ᱠᱷᱟᱱ ᱫᱚ ᱢᱟ ᱢᱮᱱ ᱯᱮ, ᱢᱟᱨᱟᱝ ᱵᱩᱨᱩ ᱴᱷᱮᱱ ᱱᱚᱣᱟ ᱛᱟᱵᱮᱨ ᱠᱟᱛᱮ ᱫᱚ ᱚᱠᱚᱭ ᱠᱚ ᱛᱤᱱᱟᱹᱜ ᱵᱚᱱ ᱠᱷᱚᱡ ᱟᱠᱟᱫ ᱡᱮ ᱢᱟ ᱢᱟᱨᱟᱝ ᱵᱩᱨᱩ, ᱡᱟᱦᱟᱸᱭ ᱱᱚᱣᱟ ᱢᱟᱨᱟᱝ ᱵᱩᱨᱩ ᱟᱢᱮ ᱱᱚᱣᱟ ᱟᱹᱠᱷᱨᱤᱧᱮᱫ ᱢᱮᱭᱟ, ᱟᱢ ᱜᱮ ᱩᱱᱤ ᱫᱚ ᱧᱮᱞ ᱥᱟᱸᱜᱮ ᱢᱮ᱾ ᱟᱵᱚᱭᱤᱡ ᱱᱟᱭᱠᱮ ᱢᱮᱱ ᱫᱟᱲᱮᱭᱟᱜᱼᱟᱭ ᱪᱮ ᱟᱯᱮ ᱱᱚᱣᱟ ᱯᱮ ᱢᱮᱱᱟᱜ ᱛᱟᱯᱮᱭᱟ ᱢᱚᱱᱮ ᱨᱮ ᱠᱤ ᱢᱟᱨᱟᱝ ᱵᱩᱨᱩ ᱥᱟᱹᱨᱤ ᱛᱮᱜᱮ ᱡᱩᱫᱤ ᱫᱩᱞᱟᱹᱲ ᱢᱮᱱᱟᱜᱼᱟ, ᱮᱱᱠᱷᱟᱱ ᱫᱚ ᱟᱵᱚ ᱱᱚᱣᱟ ᱞᱟᱹᱜᱤᱫ ᱵᱟᱹᱭᱨᱤ ᱵᱚᱱ ᱩᱨᱩᱢ ᱠᱚᱣᱟ᱾ ᱞᱟᱲᱟᱜ ᱢᱟᱲᱟᱝ ᱛᱮᱫᱚ ᱵᱟᱹᱭᱨᱤ ᱠᱚ ᱩᱨᱩᱢ ᱠᱚᱣᱟ, ᱟᱨ ᱵᱟᱝᱠᱷᱟᱱ ᱫᱚ ᱞᱟᱲᱟᱣ ᱯᱷᱟᱨᱟᱜᱼᱟ᱾ ᱟᱹᱞᱤᱧᱟᱜ ᱫᱚ ᱥᱤᱫᱷᱟ ᱥᱤᱫᱽᱫᱷᱟᱱᱛ ᱢᱮᱱᱟᱜᱼᱟ ᱡᱮ ᱞᱟᱹᱲᱦᱟᱹᱭ ᱢᱟᱲᱟᱝ ᱛᱮᱫᱚ ᱵᱟᱹᱭᱨᱤ ᱩᱨᱩᱢᱮ ᱢᱮ᱾ ᱟᱨ ᱡᱩᱢᱤᱫᱚᱜ ᱢᱮ, ᱥᱤᱠᱷᱱᱟᱹᱛᱚᱜ ᱢᱮ᱾ ᱟᱨ ᱡᱩᱫᱤ ᱥᱤᱠᱷᱱᱟᱹᱛ ᱵᱟᱢ ᱥᱤᱠᱷᱱᱟᱹᱛᱚᱜᱼᱟ, ᱡᱩᱢᱤᱫ ᱵᱟᱢ ᱫᱟᱲᱮᱭᱟᱜᱼᱟ, ᱡᱩᱢᱤᱫ ᱵᱟᱢ ᱫᱟᱲᱮᱭᱟᱜᱼᱟ, ᱮᱱᱠᱷᱟᱱ ᱞᱟᱹᱲᱦᱟᱹᱭ ᱵᱟᱢ ᱫᱟᱲᱮᱭᱟᱜᱼᱟ᱾ ᱱᱚᱣᱟ ᱯᱷᱚᱨᱢᱩᱞᱟ ᱢᱮᱱᱟᱜᱼᱟ᱾ ᱟᱫᱚ ᱵᱚᱭᱦᱟ ᱠᱚ, ᱟᱹᱰᱤ ᱵᱟᱹᱲᱛᱤ ᱛᱮᱦᱮᱧ ᱢᱮᱱ ᱨᱮᱱᱟᱜ ᱵᱟᱝ ᱠᱟᱱᱟ᱾ ᱛᱮᱦᱮᱧ ᱚᱱᱟ ᱠᱚᱜᱮ ᱟᱹᱞᱤᱧ ᱫᱚᱞᱤᱧ ᱫᱤᱥ ᱦᱩᱫᱤᱥ ᱞᱤᱧ ᱮᱢᱟ ᱡᱮ ᱞᱟᱹᱲᱦᱟᱹᱭ ᱜᱚᱴᱟ ᱡᱟᱭᱜᱟ ᱵᱚᱱ ᱦᱟᱨᱟᱜ ᱠᱟᱱᱟ᱾ ᱥᱚᱨᱠᱟᱨ ᱢᱮᱱᱟ ᱵᱚᱱ ᱟᱵᱚᱭᱤᱡ, ᱞᱮᱠᱤᱱ ᱥᱚᱨᱠᱟᱨ ᱵᱟᱠᱚ ᱜᱚᱲᱚ ᱠᱟᱱᱟ᱾ ᱥᱚᱨᱠᱟᱨ ᱢᱚᱡᱽᱵᱩᱨ ᱮᱢᱟ᱾ ᱥᱚᱨᱠᱟᱨ ᱢᱚᱡᱽᱵᱩᱨ ᱢᱟ, ᱪᱮᱫᱟᱜ ᱵᱟᱭ ᱠᱚᱨᱟᱣᱟ? ᱛᱮᱦᱮᱧ ᱢᱩᱠᱷᱭᱚᱢᱚᱱᱛᱨᱤ ᱵᱚᱱ ᱢᱚᱡᱽᱵᱩᱨᱮᱭᱟ, ᱛᱮᱦᱮᱧ ᱱᱚᱰᱮ ᱨᱮᱱ ᱵᱤᱫᱷᱟᱭᱚᱠ ᱵᱚᱱ ᱢᱚᱡᱽᱵᱩᱨᱮᱭᱟ᱾ ᱪᱮᱫ ᱢᱚᱡᱽᱵᱩᱨᱤ ᱢᱮᱱᱟᱜᱼᱟ ᱟᱵᱚᱣᱟᱜ ᱡᱮ ᱵᱟᱵᱚᱱ ᱢᱮᱱ ᱫᱟᱲᱮᱭᱟᱜ ᱠᱟᱱᱟ ᱱᱩᱠᱩ ᱥᱟᱢᱟᱝ ᱨᱮ? ᱪᱮᱫ ᱢᱚᱡᱽᱵᱩᱨᱤ ᱢᱮᱱᱟᱜᱼᱟ? ᱡᱟᱦᱟᱸᱭ ᱯᱚᱭᱥᱟ ᱟᱵᱚ ᱡᱩᱫᱤ ᱯᱩᱭᱥᱟᱹ ᱵᱚᱱ ᱦᱟᱛᱟᱣᱟ, ᱮᱱᱠᱷᱟᱱ ᱵᱟᱵᱚᱱ ᱨᱚᱲ ᱠᱮᱭᱟ᱾ ᱟᱨ ᱡᱩᱫᱤ ᱯᱩᱭᱥᱟᱹ ᱵᱟᱵᱚᱱ ᱦᱟᱛᱟᱣᱟ, ᱮᱱᱠᱷᱟᱱ ᱫᱚ ᱟᱹᱞᱤᱧ ᱞᱮᱠᱟ ᱟᱣᱟᱡᱽ ᱚᱰᱚᱠᱚᱜᱼᱟ, ᱟᱣᱟᱡᱽ ᱚᱰᱚᱠᱚᱜᱼᱟ᱾ ᱟᱨ ᱟᱹᱞᱤᱧᱟᱜ ᱫᱚ ᱞᱟᱹᱲᱦᱟᱹᱭ ᱨᱮᱱᱟᱜ ᱨᱮᱡᱟᱞᱴ ᱢᱮᱱᱟᱜᱼᱟ᱾ हर लड़ाई हम जीते हैं, एक लड़ाई भी हम नहीं हारे हैं। ᱟᱨ ᱡᱟᱦᱟᱸ ᱛᱤᱱᱟᱹᱜ ᱵᱤᱥᱛᱷᱟᱯᱚᱱ ᱞᱟᱹᱲᱦᱟᱹᱭ ᱨᱮ ᱡᱟᱦᱟᱸ ᱛᱤᱱᱟᱹᱜ ᱞᱮ ᱞᱟᱹᱲᱦᱟᱹᱭ ᱟᱠᱟᱫ, ᱟᱞᱮ ᱴᱤᱢ ᱢᱮᱱᱟᱜ ᱞᱮᱭᱟ, ᱱᱚᱰᱮ ᱱᱩᱠᱩ ᱡᱤᱱᱫᱟ ᱛᱮᱠᱚ ᱢᱮᱱᱟᱜ ᱠᱚᱣᱟ᱾ ᱢᱤᱫᱴᱤᱡ ᱦᱚᱸ ᱟᱞᱮ ᱵᱟᱞᱮ ᱦᱟᱨᱟᱣ ᱟᱠᱟᱱᱟ᱾ सरकार हो चाहे कंपनी हो, हमने झुका के रखा है। ये चैन क्या है? 350 आदमी को हम हराने के लिए यहाँ पर एकजुट हो रहे हैं। लानत है हमको। 350 जैन यहाँ पर हमको ललकार रहे हैं और हम दुश्मन को नहीं पहचान रहे। ये दुश्मन नहीं है, ये इनको पैसा दिया और हाँ, ये जो इनको अधिकार दे रहा, वो समझना। ᱚᱱᱟᱛᱮ ᱵᱚᱭᱦᱟ ᱠᱚ, ᱱᱩᱠᱩ ᱡᱮᱱ ᱫᱚ ᱵᱤᱡᱽᱱᱮᱥᱢᱮᱱ ᱠᱟᱱᱟ ᱠᱚ, ᱞᱮᱠᱤᱱ ᱟᱵᱚ ᱟᱹᱫᱤᱵᱟᱹᱥᱤ ᱫᱚ ᱵᱤᱡᱽᱱᱮᱥᱢᱮᱱ ᱵᱚᱱ ᱵᱟᱝ ᱠᱟᱱᱟ᱾ ᱴᱟᱠᱟ ᱛᱟᱵᱚᱱ ᱵᱟᱹᱱᱩᱜ ᱟᱱᱟ, ᱴᱟᱠᱟ ᱛᱮᱵᱚᱱ ᱨᱮᱸᱜᱮᱡ ᱟᱠᱟᱱᱟ᱾ ᱨᱮᱸᱜᱮᱡ ᱦᱚᱲ ᱫᱚ ᱵᱟᱠᱚ ᱛᱟᱯᱟᱢ ᱫᱟᱲᱮᱭᱟᱜᱼᱟ᱾ ᱢᱟᱨᱣᱟᱲᱤ ᱟᱨ ᱡᱮᱱ ᱫᱚ ᱵᱟᱠᱚ ᱞᱟᱹᱲᱦᱟᱹᱭ ᱠᱟᱱᱟ, ᱵᱟᱠᱚ ᱟᱱᱫᱳᱞᱚᱱᱮᱜᱼᱟ, ᱞᱮᱠᱤᱱ ᱩᱱᱠᱩ ᱨᱮᱱ ᱵᱟᱹᱦᱩ ᱵᱤᱴᱤ ᱵᱟᱠᱚ ᱵᱚᱞᱟᱛᱠᱟᱨᱮᱫ ᱠᱚᱣᱟ, ᱵᱟᱠᱚ ᱵᱮᱤᱡᱡᱚᱛᱮᱫ ᱠᱚᱣᱟ᱾ ᱟᱵᱚᱨᱮᱱ ᱫᱚ ᱵᱟᱠᱚ ᱪᱮᱦᱨᱟ ᱵᱚᱱᱟ, ᱞᱮᱠᱤᱱ ᱪᱮᱫᱟᱜ ᱟᱵᱚᱨᱮᱱ ᱵᱟᱹᱦᱩ ᱵᱤᱴᱤ, ᱟᱵᱚᱨᱮᱱ ᱠᱩᱲᱤ ᱦᱚᱯᱚᱱ ᱠᱚ ᱵᱚᱞᱟᱛᱠᱟᱨᱮᱫ ᱠᱚᱣᱟ, ᱵᱮᱤᱡᱡᱚᱛᱮᱫ ᱠᱚᱣᱟ? ᱥᱟᱣᱟᱞ ᱱᱚᱣᱟ ᱵᱩᱡᱷᱟᱹᱣ ᱢᱟ, गरीबी। जो गरीब रहेगा, उसको बेइज्जती और जलीली झेलना पड़ेगा। तो आप लोग तय कीजिए कि हम ये 300 जैन को हम पानी पिला के रख सकते हैं। केवल आपको तय करना है, दोस्त का दुश्मन को कौन है, दोस्त का दुश्मन कौन है। यदि आप नहीं पहचानो तो फिर हारोगे, मारांग बुरु चला जाएगा। मारांग बुरु भी वो सोचता होगा कि क्या मेरा चेला और मेरा समर्थक और मेरा जो अनुयायी लोग मेरे को कभी मानता नहीं है, मेरे को कभी प्रणाम और मेरे पर फरियाद नहीं किया। ᱚᱠᱚᱭ ᱦᱚᱸ ᱵᱟᱵᱚ ᱛᱮ ᱠᱷᱚᱡ ᱟᱠᱟᱫ ᱠᱚ, ᱮ ᱢᱟᱨᱟᱝ ᱵᱩᱨᱩ, ᱢᱟ ᱛᱮᱦᱮᱧ ᱟᱞᱮ ᱚᱠᱚᱭ ᱢᱟᱨᱟᱝ ᱵᱩᱨᱩ ᱛᱮᱦᱮᱧ ᱱᱚᱣᱟ ᱨᱮᱡ ᱮᱫ ᱞᱮᱭᱟ, ᱢᱟ ᱩᱱᱤ ᱧᱮᱞ ᱥᱟᱸᱜᱮ ᱢᱮ, ᱚᱠᱚᱭ ᱚᱱᱠᱟᱱ ᱯᱟᱯᱤ ᱠᱟᱱᱟᱭ, ᱟᱞᱮ ᱵᱟᱞᱮ ᱴᱷᱤᱠᱟᱹ ᱫᱟᱲᱮᱭᱟᱠᱚ ᱠᱟᱱᱟ᱾ ᱢᱟᱨᱟᱝ ᱵᱩᱨᱩ ᱦᱚᱸ ᱢᱮᱱᱮᱫ ᱜᱮᱭᱟ, ᱢᱮᱱ ᱯᱮᱥᱮ, ᱤᱧ ᱧᱮᱞᱮᱫ ᱠᱚᱣᱟ᱾ ᱛᱚ ᱪᱚᱞᱚ ᱴᱷᱤᱠ ᱜᱮᱭᱟ, ᱢᱟ ᱟᱫᱚ ᱱᱚᱝᱠᱟᱱᱟᱜ ᱨᱟᱸᱜᱟᱣᱱᱟ ᱨᱮᱞᱤ ᱨᱮᱫᱚ ᱟᱹᱞᱤᱧ ᱞᱤᱧ ᱢᱮᱱᱟ ᱦᱩᱱᱟᱹᱝ ᱛᱮᱦᱮᱧ ᱫᱚ ᱯᱩᱨᱟᱹ ᱯᱮᱨᱮᱡᱚᱜ ᱫᱚᱨᱠᱟᱨ ᱠᱟᱱᱟ, ᱪᱮ ᱪᱮ ᱠᱚ ᱦᱩᱱᱟᱹᱝ, ᱮᱱᱠᱷᱟᱱ ᱫᱚ ᱡᱮᱱ ᱠᱚᱠᱚ ᱵᱚᱛᱚᱨᱚᱜᱼᱟ᱾ ᱞᱮᱠᱤᱱ ᱪᱮᱫᱟᱜ ᱛᱮᱦᱮᱧ ᱵᱟᱝ ᱠᱚ ᱦᱮᱡ ᱞᱮᱱᱟ ᱥᱟᱣᱟᱞ ᱱᱚᱣᱟ ᱤᱧ ᱥᱟᱣᱟᱞ ᱤᱧ ᱟᱹᱜᱩᱭᱟ᱾ ᱥᱟᱣᱟᱞ ᱱᱚᱣᱟ ᱤᱧᱤᱧ ᱟᱹᱜᱩᱭᱟ, ᱪᱮᱫᱟᱜ ᱛᱮᱦᱮᱧ ᱵᱟᱝ ᱠᱚ ᱦᱮᱡ ᱞᱮᱱᱟ? ᱟᱹᱰᱤ ᱢᱟᱨᱟᱝ ᱥᱟᱡᱤᱥ ᱠᱟᱱᱟ᱾ ᱟᱫᱚ ᱱᱚᱣᱟ ᱥᱟᱡᱤᱥ ᱟᱯᱮ ᱠᱚ ᱛᱟᱞᱟᱨᱤᱧ ᱟᱲᱟᱜ ᱠᱟᱜ ᱠᱟᱱᱟ, ᱯᱟᱱᱛᱮ ᱯᱮ ᱛᱟᱵᱚ᱾ ᱤᱱᱟᱹ ᱠᱚ ᱨᱚᱲ ᱠᱟᱛᱮ ᱟᱹᱞᱤᱧᱟᱜ ᱠᱟᱛᱷᱟ ᱱᱚᱰᱮ ᱜᱮᱞᱤᱧ ᱢᱩᱪᱟᱹᱫᱮᱜᱼᱟ᱾ ᱟᱹᱰᱤ ᱜᱟᱱ ᱟᱭᱢᱟ ᱨᱚᱨᱚᱲᱤᱭᱟᱹ ᱠᱚ ᱢᱮᱱᱟᱜ ᱠᱚᱣᱟ, ᱩᱱᱠᱩᱣᱟᱜ ᱦᱚᱸ ᱟᱸᱡᱚᱢ ᱯᱮ ᱛᱟᱵᱚ᱾ ᱢᱟ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱢᱟᱱᱚᱛᱟᱱ ᱠᱨᱤᱥᱱᱟ ᱦᱟᱸᱥᱫᱟ ᱡᱟᱢᱥᱮᱫᱽᱯᱩᱨ᱾ ᱥᱟᱹᱨᱤᱜᱮ ᱟᱵᱚ ᱫᱩᱥᱢᱚᱱ ᱫᱚ ᱵᱟᱹᱭᱨᱤ ᱫᱚ ᱩᱨᱩᱢ ᱦᱩᱭᱩᱜᱼᱟ᱾ ᱡᱟᱦᱟᱸᱭ ᱵᱟᱹᱭᱨᱤ ᱠᱟᱱᱟᱭ, ᱵᱟᱹᱭᱨᱤ ᱥᱟᱶ ᱜᱟᱛᱮ ᱞᱮᱱᱠᱷᱟᱱ ᱫᱚ ᱞᱟᱹᱲᱦᱟᱹᱭ ᱫᱚ ᱵᱟᱢ ᱫᱟᱲᱮ ᱫᱟᱲᱮᱭᱟᱜᱼᱟ᱾ ᱢᱮᱱᱠᱷᱟᱱ ᱟᱵᱚᱣᱟᱜ ᱡᱟᱦᱟᱸ ᱡᱩᱢᱤᱫ ᱫᱟᱲᱮ ᱟᱨ ᱟᱵᱚᱣᱟᱜ ᱢᱟᱨᱟᱝ ᱵᱩᱨᱩ ᱨᱮᱭᱟᱜ ᱫᱩᱞᱟᱹᱲ, ᱟᱵᱚ ᱡᱟᱦᱟᱸ ᱞᱮᱠᱟ ᱨᱟᱡᱽᱱᱤᱛᱤᱠ ᱨᱤᱱ ᱦᱚᱲ ᱜᱮ ᱢᱩᱠᱷᱭᱚᱢᱚᱱᱛᱨᱤ ᱦᱩᱭᱩᱜ, ᱯᱨᱚᱫᱷᱟᱱ ᱢᱚᱱᱛᱨᱤ ᱦᱩᱭᱩᱜ, ᱥᱮ ᱨᱟᱡᱽᱯᱟᱞ ᱟᱨ ᱨᱟᱥᱴᱨᱚᱯᱚᱛᱤ ᱦᱩᱭᱩᱜ, ᱥᱮ ᱟᱨᱦᱚᱸ ᱡᱟᱦᱟᱸ ᱱᱚᱣᱟ ᱠᱚᱨᱮ ᱯᱨᱚᱛᱤᱱᱤᱫᱷᱤ ᱠᱚ ᱦᱩᱭᱩᱜ, ᱩᱱᱠᱩ ᱵᱚ ᱵᱚᱲᱦᱮ ᱦᱚᱪᱚ ᱠᱚᱣᱟ᱾ ᱟᱨ ᱱᱚᱣᱟ ᱢᱟᱨᱟᱝ ᱵᱩᱨᱩ ᱵᱟᱧᱪᱟᱣ ᱥᱚᱝᱜᱷᱚᱨᱥ ᱢᱳᱨᱪᱟ ᱱᱚᱣᱟ ᱱᱤᱨᱱᱚᱭ ᱦᱟᱛᱟᱣ ᱠᱟᱫᱟ᱾ ᱛᱮᱦᱮᱧᱟᱜ ᱱᱚᱣᱟ ᱨᱮᱞᱤ ᱯᱚᱨᱮ ᱥᱟᱱᱟᱢ ᱯᱨᱚᱛᱤᱱᱤᱫᱷᱤ ᱠᱚ ᱥᱟᱶ ᱧᱟᱯᱟᱢᱟᱭ, ᱮᱢᱮᱞᱮ ᱮᱢᱯᱤ ᱠᱚ ᱥᱟᱶ ᱧᱟᱯᱟᱢᱟᱭ, ᱟᱨ ᱩᱱᱠᱩ ᱚᱞ ᱦᱚᱪᱚ ᱠᱚᱣᱟᱭ ᱡᱮ ᱢᱟᱨᱟᱝ ᱵᱩᱨᱩ ᱫᱚ ᱥᱮᱫᱟᱭ ᱠᱷᱚᱱ ᱟᱹᱫᱤᱵᱟᱹᱥᱤ ᱥᱟᱱᱛᱟᱲ ᱠᱚᱣᱟᱜ ᱠᱟᱱᱟ ᱢᱮᱱᱛᱮ᱾ ᱟᱫᱚ ᱢᱟ ᱱᱤᱛᱚᱜ ᱮᱥ ᱠᱮ ᱢᱩᱨᱢᱩ, ᱯᱨᱚᱯᱷᱮᱥᱚᱨ ᱮᱥ ᱠᱮ ᱢᱩᱨᱢᱩ, ᱡᱟᱦᱟᱸᱭ ᱫᱚ ᱱᱚᱣᱟ ᱵᱟᱧᱪᱟᱣ ᱥᱚᱝᱜᱷᱚᱨᱥ ᱢᱳᱨᱪᱟ ᱨᱮᱱ ᱯᱨᱚᱵᱚᱠᱛᱟ ᱦᱚᱸ ᱠᱟᱱᱟ ᱠᱤᱱ᱾ ᱢᱟ ᱟᱹᱠᱤᱱ ᱦᱚᱸ ᱠᱷᱟᱴᱚ ᱢᱟᱪᱷᱟᱛᱮ ᱠᱟᱛᱷᱟ ᱠᱤᱱ ᱨᱚᱲ᱾ ᱡᱚᱛᱚ ᱠᱚᱜᱮ ᱥᱟᱨᱦᱟᱣ᱾ ᱢᱟᱨᱟᱝ ᱵᱩᱨᱩ ᱵᱟᱧᱪᱟᱣ ᱥᱚᱝᱜᱷᱚᱨᱥ ᱢᱳᱨᱪᱟ ᱨᱮ ᱡᱚᱛᱚ ᱥᱚᱫᱚᱥᱥᱚ ᱜᱟᱱ ᱟᱨ ᱵᱟᱹᱠᱤ ᱢᱚᱧᱪ ᱨᱮ ᱢᱮᱱᱟᱜ ᱠᱚᱣᱟ ᱡᱚᱛᱚ ᱯᱮᱲᱟ ᱠᱚ ᱟᱨ ᱟᱯᱮ ᱵᱚᱭᱦᱟ ᱢᱤᱥᱨᱟ ᱟᱨ ᱡᱚᱛᱚ ᱠᱚ ᱜᱤᱫᱽᱨᱟᱹ ᱠᱚ, ᱜᱚᱜᱚ ᱠᱚ, ᱟᱹᱰᱤ ᱥᱟᱨᱦᱟᱣ᱾ ᱢᱤᱫᱴᱮᱱ ᱡᱤᱱᱤᱥ ᱠᱟᱱᱟ, ᱥᱚᱢᱚᱭ ᱵᱚᱫᱚᱞ ᱮᱱᱟ ᱟᱨ ᱱᱤᱛ ᱪᱚᱱᱫᱨᱚᱢᱟ ᱛᱮᱦᱚᱸ ᱦᱚᱲ ᱠᱚ ᱪᱟᱞᱟᱜ ᱠᱟᱱᱟ ᱟᱭᱢᱟ ᱠᱤᱪᱷᱩ ᱞᱟᱹᱜᱤᱫ᱾ ᱢᱮᱱᱠᱷᱟᱱ ᱱᱤᱛ ᱦᱚᱸ ᱥᱟᱱᱛᱟᱲ ᱪᱮᱛᱟᱱ ᱨᱮᱫᱚ ᱥᱳᱥᱟᱱ ᱦᱩᱭᱩᱜ ᱠᱟᱱᱟ᱾ ᱟᱹᱰᱤ ᱵᱟᱹᱲᱤᱡ ᱡᱤᱱᱤᱥ ᱠᱟᱱᱟ᱾ ᱟᱨ ᱟᱯᱮ ᱚᱠᱟ ᱮᱠᱛᱟ ᱯᱮ ᱩᱰᱩᱠ ᱠᱮᱫᱟ, ᱦᱤᱡᱩᱜ ᱠᱮᱫᱟ ᱯᱮ, ᱟᱹᱰᱤ ᱡᱟᱹᱨᱩᱲ ᱜᱮᱭᱟ᱾ ᱟᱨ ᱧᱮᱞ ᱯᱮ, ᱢᱟᱨᱟᱝ ᱵᱩᱨᱩ, ᱟᱭᱢᱟ ᱠᱚᱠᱚ ᱨᱚᱲ ᱠᱮᱫᱟ, ᱵᱟᱠᱷᱨᱟ ᱛᱮ ᱤᱧ ᱨᱚᱲ ᱫᱟ ᱦᱟᱸᱜ, ᱡᱮ ᱱᱚᱣᱟ ᱠᱟᱱᱟ, ᱡᱩᱫᱤ ᱢᱟᱨᱟᱝ ᱵᱩᱨᱩ ᱜᱮ ᱵᱟᱭ ᱛᱟᱦᱮᱱ ᱛᱟᱵᱚᱱ ᱠᱷᱟᱱ, ᱯᱩᱡᱟᱹ ᱯᱟᱴ ᱡᱟᱭᱜᱟ ᱜᱮ ᱵᱟᱝ ᱛᱟᱦᱮᱱ ᱛᱟᱵᱚᱱ ᱠᱷᱟᱱ, ᱟᱵᱚᱣᱟᱜ ᱫᱷᱚᱨᱚᱢ ᱜᱮ ᱵᱟᱝ ᱛᱟᱦᱮᱱ ᱠᱷᱟᱱ, ᱟᱨ ᱟᱵᱚᱣᱟᱜ ᱥᱚᱝᱥᱠᱨᱤᱛᱤ ᱜᱮ ᱵᱟᱝ ᱛᱟᱦᱮᱱ ᱠᱷᱟᱱ, ᱛᱚ ᱥᱟᱱᱛᱟᱲ ᱠᱚᱫᱚ ᱵᱚᱱ ᱪᱟᱵᱟᱜᱼᱟ᱾ ᱟᱫᱚ ᱫᱤᱥᱟᱹᱭ ᱯᱮ, ᱟᱹᱰᱤ ᱡᱟᱜᱽᱨᱩᱠ ᱦᱩᱭᱩᱜᱼᱟ᱾ ᱯᱟᱲᱦᱟᱣ ᱠᱚ ᱥᱟᱱᱛᱟᱲ ᱥᱮ ᱵᱤᱱᱟᱹ ᱯᱟᱲᱦᱟᱣ ᱠᱚ ᱥᱟᱱᱛᱟᱲ, ᱠᱤᱥᱟᱱ ᱠᱚ ᱥᱮ professor, doctor, engineer, BDO, CO, ᱟᱹᱰᱤ ᱮᱠᱛᱟ ᱨᱮ ᱛᱟᱦᱮᱱ ᱡᱟᱹᱨᱩᱲ ᱜᱮᱭᱟ ᱱᱤᱛ ᱫᱚ᱾ ᱩᱯᱟᱹᱭ ᱵᱟᱹᱱᱩᱜᱼᱟ᱾ ᱟᱨ ᱧᱮᱞ ᱢᱮ, ᱤᱧ ᱫᱚ ᱠᱚᱞᱮᱡᱽ ᱨᱮ ᱢᱤᱱᱟᱹᱧᱟ, ᱯᱨᱚᱯᱷᱮᱥᱚᱨ ᱱᱚᱰᱮ ᱨᱮ ᱠᱟᱹᱢᱤ ᱠᱟᱱᱟ᱾ ᱟᱨ ᱤᱛᱤᱦᱟᱥ ᱫᱚ ᱱᱚᱣᱟ ᱠᱟᱱᱟ, ᱟᱵᱚ ᱥᱟᱱᱛᱟᱲ ᱠᱚᱫᱚ ᱟᱹᱰᱤ ᱥᱚᱲᱟ ᱢᱚᱱ ᱦᱚᱲ, ᱟᱹᱰᱤ ᱥᱚᱨᱚᱞ ᱢᱚᱱ ᱦᱚᱲ᱾ ᱟᱨ ᱧᱮᱞ ᱢᱮ, ᱱᱩᱠᱩ ᱞᱟᱝᱜᱽᱲᱟ ᱵᱟᱵᱟ ᱚᱠᱟ ᱥᱮᱫ ᱠᱚᱠᱚ ᱦᱮᱡ ᱮᱱᱟ, ᱟᱨ ᱟᱵᱚᱨᱮᱱ ᱯᱩᱨᱵᱚᱡᱽ ᱠᱚᱫᱚ ᱱᱩᱠᱩ ᱡᱟᱭᱜᱟ ᱠᱚ ᱮᱢᱟᱫ ᱠᱚᱣᱟ᱾ ᱪᱮᱫᱟᱜ ᱡᱮ ᱩᱱᱠᱩ ᱫᱚ ᱥᱚᱨᱚᱞ ᱥᱚᱵᱷᱟᱣ ᱠᱟᱱᱟ, ᱪᱚᱞᱚ ᱯᱩᱡᱟᱹ ᱯᱟᱴ ᱠᱟᱱᱟ ᱠᱚ ᱵᱷᱟᱭ, ᱛᱷᱚᱲᱟ ᱵᱚᱱ ᱮᱢᱟ ᱠᱚᱣᱟ᱾ ᱟᱫᱚ ᱧᱮᱞ ᱢᱮ, ᱮᱢᱟ ᱠᱚᱣᱟ ᱠᱚ, ᱟᱨ ᱵᱟᱹᱭ ᱵᱟᱹᱭ ᱛᱮ ᱱᱩᱠᱩ ᱫᱚ ᱡᱟᱸᱜᱟ ᱯᱟᱥᱱᱟᱣ ᱠᱚ ᱮᱦᱚᱵ ᱠᱮᱫᱟ᱾ ᱟᱨ ᱚᱱᱟ ᱦᱤᱥᱟᱹᱵ ᱛᱮ ᱧᱮᱞ ᱯᱮ, ᱱᱚᱰᱮ ᱠᱷᱚᱱ ᱦᱟᱸᱰᱮ ᱜᱮ ᱦᱩᱭᱱᱟ᱾ ᱟᱫᱚ ᱪᱤᱠᱟᱹᱛᱮ ᱦᱩᱭᱱᱟ? CNT act ᱠᱟᱱᱟ ᱡᱮ ᱮᱴᱟᱜ ᱦᱚᱲ ᱫᱚ ᱟᱵᱚᱣᱟᱜ ᱡᱟᱭᱜᱟ ᱵᱟᱠᱚ ᱦᱟᱛᱟᱣ ᱫᱟᱲᱮᱭᱟᱜᱼᱟ᱾ CNT act ᱠᱚ ᱵᱟᱲᱟᱭ ᱠᱟᱱᱟ, ᱟᱭᱢᱟ ᱦᱚᱲ ᱵᱟᱵᱚᱱ ᱵᱟᱲᱟᱭ ᱠᱟᱱᱟ᱾ तो ᱱᱚᱣᱟ आदिवासी का जगह को दूसरा लोग नहीं ले सकता है। CNT act, SPT act कानून है, ᱢᱮᱱᱠᱷᱟᱱ गलत तरीके से इन लोग ने लिया है और ये सही नहीं है। ऊपर से क्या है, ᱱᱩᱠᱩ ᱫᱚᱠᱚ ᱮᱢ ᱠᱟᱜ ᱠᱚᱣᱟ, ᱪᱚᱞᱚ ᱯᱩᱡᱟᱹ ᱯᱟᱴ ᱨᱮᱜᱮ ᱪᱮᱛᱟᱱ ᱨᱮᱦᱚᱸ ᱛᱟᱦᱮᱱ ᱯᱮ, ᱠᱟᱛᱷᱟ ᱨᱮ ᱠᱳᱭ ᱵᱟᱛ ᱵᱟᱝ ᱠᱟᱱᱟ᱾ ᱢᱮᱱᱠᱷᱟᱱ ᱱᱚᱣᱟ ᱠᱟᱱᱟ, ᱱᱤᱛᱚᱜ ᱱᱚᱣᱟ ᱟᱸᱡᱚᱢᱚᱜ ᱠᱟᱱᱟ ᱡᱮ ᱱᱩᱠᱩ ᱜᱮ ᱟᱵᱚ ᱪᱮᱛᱟᱱ ᱨᱮᱠᱚ ᱠᱮᱥ ᱠᱟᱱᱟ, ᱤᱭᱟᱹ ᱠᱟᱱᱟ ᱡᱮ ᱥᱟᱱᱛᱟᱲ ᱠᱚᱫᱚ ᱱᱚᱣᱟ ᱠᱚ ᱥᱩᱠᱨᱤ ᱡᱤᱞ ᱠᱚ ᱡᱚᱢᱟ, ᱯᱟᱹᱣᱨᱟᱹ ᱠᱚ ᱧᱩᱭᱟ, ᱦᱟᱱᱠᱟ ᱱᱮᱠᱟᱭ ᱠᱚ, ᱚᱱᱟᱛᱮ ᱱᱩᱠᱩ ᱫᱚ 30 ᱠᱤᱞᱳᱢᱤᱴᱟᱨ, 50 ᱠᱤᱞᱳᱢᱤᱴᱟᱨ ᱚᱪᱚᱜ ᱠᱚᱯᱮ᱾ ᱟᱫᱚ ᱧᱮᱞ ᱯᱮ, ᱟᱵᱚ ᱜᱮ ᱡᱟᱭᱜᱟ ᱵᱚᱱ ᱮᱢᱟ ᱠᱚᱣᱟ, हम ही लोगों ने इनको जगह दिया है। अब बोलता है, संताल सूअर मांस खाता है, शराब पीता है, ये करता है। अरे, ये तो हमारा कल्चर है। मैं तो, मेरा गाड़ी में सुकरी जेल है अभी, अभी मैं यहाँ मीटिंग के बाद वहाँ खाना है। तो हमको सुअर का मांस, सुकरी जेल खाने से कोई नहीं रोक सकता है। This is my bloody culture. और तुम लोग विरोध करेंगे और इसके बाद हम महुआ भी पिएंगे, ᱟᱨ ᱦᱟᱺᱰᱤ ᱵᱤᱱ ᱧᱩᱭ ᱜᱮ, ᱞᱮᱠᱤᱱ ᱱᱤᱭᱟᱹ ᱫᱟᱨᱟ ᱚᱱᱟ ᱠᱚᱜᱮ ᱡᱟᱹᱨᱩᱲ ᱜᱮᱭᱟ, ᱢᱮᱱᱠᱷᱟᱱ ᱚᱱᱟ ᱠᱷᱚᱱ ᱛᱷᱚᱲᱟ ᱵᱟᱧᱪᱟᱣ ᱦᱚᱸ ᱡᱟᱹᱨᱩᱲ ᱜᱮ ᱛᱟᱵᱚᱱᱟ᱾ ᱟᱫᱚ ᱱᱚᱣᱟ ᱛᱮᱦᱚᱸ ᱟᱭᱢᱟ ᱵᱚᱱ ᱤᱭᱟᱹᱜ ᱠᱟᱱᱟ, ᱵᱟᱹᱲᱤᱡᱚᱜ ᱠᱟᱱᱟ᱾ ᱟᱫᱚ ᱟᱹᱰᱤ ᱡᱟᱜᱽᱨᱩᱠ ᱵᱚᱱ ᱛᱟᱦᱮᱱᱟ᱾ ᱟᱨ ᱱᱤᱭᱟᱹ ᱠᱟᱱᱟ ᱮᱠᱮᱱ ᱱᱤᱱᱟᱹ ᱵᱷᱤᱛᱤᱨ ᱨᱮ ᱵᱟᱝ ᱦᱩᱭᱩᱜᱼᱟ᱾ ᱵᱟᱝᱞᱟᱫᱮᱥ ᱨᱮᱱ ᱥᱟᱱᱛᱟᱲ ᱠᱚ, ᱥᱟᱱᱛᱟᱲ ᱯᱟᱨᱜᱟᱱᱟ ᱨᱮᱱ ᱥᱟᱱᱛᱟᱲ ᱠᱚ, ᱣᱮᱥᱴ ᱵᱮᱝᱜᱚᱞ ᱨᱮᱱ ᱥᱟᱱᱛᱟᱲ ᱠᱚ, ᱩᱲᱤᱥᱥᱟ ᱨᱮᱱ ᱥᱟᱱᱛᱟᱲ ᱠᱚ, ᱡᱷᱟᱲᱠᱷᱚᱸᱰ ᱨᱮᱱ ᱥᱟᱱᱛᱟᱲ ᱠᱚ, ᱟᱨ ᱡᱟᱦᱟᱸ ᱡᱟᱦᱟᱸ ᱨᱮᱜᱮ ᱢᱮᱱᱟᱜ ᱠᱚᱣᱟ, ᱱᱚᱜᱼᱚᱭ ᱱᱚᱝᱠᱟ ᱮᱠᱛᱟ ᱠᱟ ᱯᱨᱚᱫᱚᱨᱥᱚᱱ ᱠᱟᱨᱱᱟ ᱦᱳᱜᱟ᱾ ᱱᱩᱭ ᱵᱚᱭᱦᱟᱭ ᱢᱮᱱ ᱠᱮᱫᱟ, 350 ᱢᱮᱱᱟᱜ ᱠᱚᱣᱟ ᱟᱨ ᱟᱵᱚ ᱱᱩᱱᱟᱹᱜ, ᱟᱨ ᱢᱮᱱᱠᱷᱟᱱ ᱱᱤᱛᱚᱜ ᱟᱭᱢᱟ ᱠᱤᱪᱷᱩ ᱟᱵᱚ ᱫᱚ ᱮᱴᱟᱜ ᱞᱮᱠᱟ ᱢᱮᱱᱟᱜ ᱵᱚᱱᱟ᱾ ᱟᱫᱚ ᱡᱟᱜᱽᱨᱩᱠ ᱵᱚᱱ ᱛᱟᱦᱮᱱᱟ᱾ ᱟᱨ ᱡᱚᱛᱚ ᱟᱜᱼᱥᱟᱨ ᱠᱚ ᱮᱠᱫᱚᱢ ᱫᱚᱦᱚᱭ ᱛᱟᱵᱚᱱ ᱯᱮ᱾ ᱟᱨ ᱩᱱᱤ ᱵᱚᱭᱦᱟᱭ ᱢᱮᱱ ᱠᱮᱫᱟ, ᱟᱨ ᱠᱟᱹᱯᱤ ᱠᱚ, ᱛᱟᱨᱣᱟᱲ ᱠᱚ, ᱡᱟᱦᱟᱸ ᱞᱮᱠᱟ ᱜᱮ, ᱟᱨ ᱟᱭᱢᱟ ᱠᱤᱪᱷᱩ ᱦᱩᱭ ᱫᱟᱲᱮᱭᱟᱜᱼᱟ᱾ ᱟᱨ ᱱᱤᱛ ᱤᱧ ᱢᱮᱱᱫᱟ, ᱢᱤᱫᱴᱮᱱ ᱤᱧ ᱫᱤᱥᱟᱹᱭᱟ, ᱚᱡᱚᱭ ᱴᱩᱰᱩ ᱵᱟᱹᱵᱩ, ᱱᱚᱣᱟ ᱦᱚᱸ ᱱᱩᱭ ᱜᱤᱫᱽᱨᱟᱹ ᱟᱹᱰᱤ ᱪᱮᱦᱨᱟ ᱜᱮ ᱠᱟᱹᱢᱤ ᱠᱟᱱ ᱛᱟᱭᱟ, ᱢᱮᱱᱠᱷᱟᱱ ᱢᱤᱫᱴᱮᱱ ᱰᱮᱛᱷ ᱠᱮᱥ ᱦᱩᱭ ᱠᱟᱱᱟ᱾ ᱟᱨ ᱱᱚᱣᱟ ᱦᱚᱸ ᱤᱧ ᱥᱟᱹᱨᱤ ᱥᱟᱹᱨᱤ ᱢᱮᱛᱟ ᱠᱚᱣᱟ, ᱤᱧ ᱨᱮᱱ ᱦᱚᱸ ᱢᱤᱫᱴᱮᱱ ᱵᱚᱭᱦᱟ, ᱥᱚᱨᱤ, ᱤᱧ ᱨᱮᱱ ᱵᱷᱟᱹᱛᱤᱡᱟ CBI ᱨᱮ DSP ᱠᱟᱱᱟᱭ᱾ ᱟᱫᱚ ᱚᱱᱟ ᱵᱚᱱ ᱮᱢᱟᱭᱟ, ᱚᱡᱚᱭ ᱴᱩᱰᱩᱣᱟᱜ ᱠᱮᱥ ᱪᱤᱠᱟᱭᱮᱱᱟ, ᱪᱤᱠᱟᱛᱮ ᱩᱱᱤ ᱟᱭᱢᱟᱭ ᱞᱟᱦᱟ ᱞᱮᱱᱟ ᱱᱚᱣᱟ ᱥᱟᱸᱫᱮᱥ ᱨᱮ, ᱢᱮᱱᱠᱷᱟᱱ ᱱᱩᱭ ᱫᱚ ᱩᱱᱤ ᱛᱟᱞᱟᱨᱮ ᱩᱱᱤ ᱫᱚ ᱵᱟᱹᱱᱩᱭᱟ᱾ ᱟᱫᱚ ᱥᱟᱱᱛᱟᱲ ᱥᱚᱢᱟᱡᱽ ᱠᱚ ᱮᱠᱫᱚᱢ ᱡᱟᱜᱽᱨᱩᱠ ᱵᱚᱱ ᱛᱟᱦᱮᱱᱟ, ᱡᱟᱦᱟᱸᱭ ᱜᱮ ᱢᱮᱱᱟᱜ ᱵᱚᱱᱟ, ᱠᱟᱹᱴᱤᱡ ᱞᱟᱹᱴᱩ ᱨᱮᱸᱜᱮᱡ ᱦᱚᱲ ᱡᱟᱦᱟᱸ ᱞᱮᱠᱟ ᱜᱮ ᱢᱮᱱᱟᱜᱼᱟ, ᱠᱳᱭ ᱵᱟᱛ ᱵᱟᱝ ᱠᱟᱱᱟ᱾ ᱢᱮᱱᱠᱷᱟᱱ ᱱᱚᱣᱟ ᱥᱟᱸᱫᱮᱥ ᱫᱚ ᱡᱟᱹᱨᱤ ᱛᱟᱦᱮᱱ ᱦᱩᱭᱩᱜᱼᱟ, ᱟᱨ ᱵᱟᱠᱷᱟᱱ ᱫᱚ ᱟᱵᱚᱨᱮᱱ ᱜᱤᱫᱽᱨᱟᱹ ᱠᱚ, ᱚᱠᱚᱭ ᱠᱟᱹᱴᱤᱡ ᱠᱚ ᱢᱮᱱᱟᱜ ᱠᱚᱣᱟ, ᱢᱤᱫᱴᱮᱱ ᱜᱤᱫᱽᱨᱟᱹ ᱧᱮᱞᱮ ᱠᱟᱱ ᱛᱟᱦᱮᱸᱫ, ᱯᱷᱳᱴᱳᱭ ᱦᱟᱛᱟᱣ ᱛᱟᱦᱮᱸᱫ, ᱢᱤᱫᱴᱮᱱ ᱠᱩᱲᱤ ᱜᱤᱫᱽᱨᱟᱹ ᱧᱮᱞᱮ ᱠᱟᱱ ᱛᱟᱦᱮᱸᱫ, ᱡᱩᱫᱤ ᱵᱟᱵᱚᱱ ᱡᱟᱜᱟᱣ ᱞᱮᱱᱠᱷᱟᱱ ᱩᱱᱠᱩᱣᱟᱜ ᱵᱷᱚᱵᱤᱥᱥᱚᱛ ᱫᱚ ᱵᱟᱝ ᱦᱩᱭᱩᱜᱼᱟ᱾ ᱢᱮᱱᱠᱷᱟᱱ ᱤᱧᱤᱧ ᱞᱟᱹᱭ ᱟᱯᱮᱭᱟ, ᱥᱟᱱᱛᱟᱲ ᱠᱚ ᱡᱷᱩᱠᱟᱱᱮ ᱣᱟᱞᱟ ᱱᱟᱦᱤ ᱦᱟᱭ᱾ हम लोग सिद्धो कान्हू मुर्मू के वंशज हैं और मैं भी सोचता हूँ, मैं भी मुर्मू हूँ, तो सिद्धो कान्हू का एक एक बूंद खून तो मेरे पास भी है। तो सभी संताल आप जागरूक हो जाए और अगर ᱡᱟᱜᱽᱨᱩᱠ ᱠᱟᱛᱮ ᱵᱚᱱ ᱤᱭᱟᱹ ᱞᱮᱱᱠᱷᱟᱱ, ᱞᱟᱹᱲᱦᱟᱹᱭ ᱞᱮᱱᱠᱷᱟᱱ, ᱩᱱᱠᱩ ᱥᱚᱯᱷᱚᱞ ᱫᱟᱲᱮᱭᱟᱜᱼᱟ᱾ ᱟᱨ ᱚᱯᱷᱤᱥᱟᱨ ᱠᱚ ᱢᱮᱱᱟᱜ ᱠᱚᱣᱟ, ᱤᱧ ᱱᱮᱦᱚᱨᱚᱜᱼᱟ ᱡᱮ ᱚᱠᱚᱭ ᱥᱚᱨᱠᱟᱨ ᱢᱮᱱᱟᱭ ᱛᱟᱵᱚᱱᱟ, ᱟᱵᱚᱣᱟᱜ ᱠᱟᱱᱟ, ᱡᱮ माने एक्स्ट्रा हम नहीं मांगते हैं, जो संतालों का हक है, संताल किसी का अतिक्रमण नहीं करता है। ये दिकू लोग और ये जैनी लोग अतिक्रमण करता है मारांग बुरु का, तो इसको करने नहीं देना होगा। और किसी भी हालत में हमें हारना नहीं, जीतना है और पूरे एरिया को कब्जा करना। अरे, हमारा जगह में हम काहे जाएंगे, उनको जाना है। अरे, आप ही संताल लोग, हमारे पूर्वजों ने उनको जमीन दिया है, दिया था कि थोड़ा लूटपाट करो। तो जैसे कि एक तो कहानी है, ये रांची से पटना जा रहे थे, ᱢᱤᱫᱴᱮᱱ ᱫᱤᱠᱩ ᱫᱩᱲᱩᱵ ᱠᱟᱱ ᱯᱚᱨᱮ ᱟᱵᱚᱨᱮᱱ ᱦᱚᱲᱮ ᱥᱞᱤᱯᱟᱨ ᱨᱮ ᱜᱤᱛᱤᱡ ᱠᱟᱱ ᱛᱟᱦᱮᱸᱱᱟ᱾ ᱟᱨ ᱢᱤᱫᱴᱮᱱ ᱫᱤᱠᱩᱭ ᱦᱮᱡ ᱮᱱᱟ, ᱵᱚᱞᱮ, "ᱢᱟᱥᱮ ᱛᱷᱚᱲᱟ ᱜᱟᱱ ᱡᱟᱭᱜᱟ ᱫᱤᱭᱮ ᱛᱚ ᱵᱮᱴᱷᱱᱮ ᱠᱮ ᱞᱤᱭᱮ", ᱛᱷᱚᱲᱟ ᱥᱟ ᱱᱟᱥᱮᱭᱟᱜ ᱵᱚᱞᱮ ᱚᱸᱰᱮ ᱫᱩᱲᱩᱵ ᱮᱱᱟ᱾ ᱤᱱᱟᱹ ᱠᱟᱛᱮ ᱱᱚᱝᱠᱟ ᱮᱱᱟ, ᱵᱟᱹᱭ ᱵᱟᱹᱭ, ᱵᱟᱹᱭ ᱵᱟᱹᱭ ᱛᱮ, ᱟᱨ ᱥᱮᱛᱟᱜ ᱦᱟᱹᱵᱤᱡ ᱛᱮ ᱩᱱᱤ ᱥᱟᱱᱛᱟᱲ ᱫᱚᱭ ᱱᱚᱰᱮ ᱨᱮ ᱫᱩᱲᱩᱵ ᱠᱟᱱᱟ ᱟᱨ ᱩᱱᱤ ᱫᱤᱠᱩ ᱢᱟᱭ ᱚᱸᱰᱮ पूरा सो गया। आप समझ रहे बात को? ऐसे करके ये लोग कैप्चर करते हैं। और एक भी बात है, आदिवासी का जमीन कोई भी नॉन आदिवासी नहीं ले सकता। अगर आप ले रहे हैं, आपका घाटा होगा और हम लोग संघर्ष करेंगे और सभी जमीन का भी वापसी करेंगे। ᱟᱫᱚ ᱤᱱᱟᱹ ᱠᱚ ᱠᱟᱛᱷᱟ ᱨᱚᱲ ᱠᱟᱛᱮ ᱢᱮᱱᱫᱟ, ᱡᱟᱭᱜᱟ ᱵᱚᱱ ᱛᱟᱦᱮᱱᱟ ᱟᱨ ᱫᱤᱥᱚᱢ ᱵᱟᱦᱟ ᱟᱨ ᱥᱚᱦᱨᱟᱭ ᱠᱚ, ᱫᱤᱥᱚᱢ ᱥᱚᱦᱨᱟᱭ ᱠᱚ ᱮᱠ ᱥᱚᱸᱜᱮ ᱛᱮᱵᱚ ᱢᱟᱱᱟᱣᱟ ᱟᱨ ᱡᱟᱜᱽᱨᱩᱠ ᱵᱚᱱ ᱛᱟᱦᱮᱱᱟ᱾ ᱢᱤᱫᱴᱮᱱ ᱥᱮᱨᱮᱧ ᱠᱟᱛᱮ ᱪᱟᱵᱟᱭᱮᱫᱟ ᱦᱟᱸᱜ, ᱠᱟᱹᱴᱤᱡ ᱠᱟᱛᱷᱟᱧ ᱫᱤᱥᱟᱹᱭᱮᱫᱟ᱾ ᱟᱫᱚ ᱛᱷᱚᱲᱟ ᱜᱟᱱ ᱢᱚᱱᱳᱨᱚᱧᱡᱚᱱ ᱡᱟᱹᱨᱩᱲ ᱜᱮᱭᱟ ᱱᱟᱥᱮᱭᱟᱜ᱾ ᱟᱵᱚ ᱱᱚᱣᱟ ᱥᱚᱝᱥᱠᱨᱤᱛᱤ ᱠᱟᱱᱟ ᱟᱨ ᱱᱚᱣᱟ ᱫᱚ ᱵᱟᱧᱪᱟᱣ ᱫᱚᱦᱚ᱾ ᱟᱫᱚ ᱢᱤᱫᱴᱮᱱ ᱠᱟᱹᱴᱤᱡ ᱥᱮᱨᱮᱧ ᱠᱟᱱᱟ, ᱵᱚᱞᱮ ᱟᱹᱰᱤ ᱢᱤᱱᱤᱝᱯᱷᱩᱞ ᱠᱟᱱᱟ᱾ ᱟᱫᱚ ᱟᱸᱡᱚᱢ ᱯᱮ᱾ ᱯᱟᱹᱧᱪᱤᱛ ᱵᱩᱨᱩ ᱦᱟᱱᱟ ᱥᱟᱨᱮ ᱜᱟᱛᱮ ᱠᱚ ᱦᱮᱞᱮᱡ ᱠᱤᱫᱤᱧ᱾ ᱯᱟᱹᱧᱪᱤᱛ ᱵᱩᱨᱩ ᱦᱟᱱᱟ ᱥᱟᱨᱮ ᱜᱟᱛᱮ ᱠᱚ ᱦᱮᱞᱮᱡ ᱠᱤᱫᱤᱧ᱾ ᱯᱟᱹᱧᱪᱤᱛ ᱵᱩᱨᱩ ᱱᱚᱣᱟ ᱥᱟᱛᱮ ᱢᱟᱭᱟᱢ ᱛᱩᱭᱮ᱾ ᱯᱟᱹᱧᱪᱤᱛ ᱵᱩᱨᱩ ᱱᱚᱣᱟ ᱥᱟᱛᱮ ᱢᱟᱭᱟᱢ ᱛᱩᱭᱮ᱾ ᱟᱭᱢᱟ ᱠᱚ ᱵᱟᱰᱟᱭ ᱜᱮᱭᱟ, ᱢᱟᱥᱮ ᱟᱯᱮ ᱦᱚᱸ ᱛᱷᱚᱲᱟ ᱥᱮᱨᱮᱧ ᱯᱮ᱾ ᱥᱤᱧ ᱪᱟᱸᱫᱚ ᱫᱟᱜ ᱢᱮᱥᱮ ᱧᱤᱫᱟᱹ ᱪᱟᱸᱫᱚ ᱡᱟᱹᱲᱤ ᱢᱮ᱾ ᱥᱤᱧ ᱪᱟᱸᱫᱚ ᱫᱟᱜ ᱢᱮᱥᱮ ᱧᱤᱫᱟᱹ ᱪᱟᱸᱫᱚ ᱡᱟᱹᱲᱤ ᱢᱮ᱾ ᱤᱧ ᱞᱮᱠᱟᱛᱮ ᱢᱟᱭᱟᱢ ᱪᱟᱸᱫᱚ ᱡᱟᱹᱲᱤ ᱞᱚᱴᱚ ᱢᱮ᱾ ᱡᱚᱦᱟᱨ, ᱡᱚᱛᱚ ᱠᱚ ᱡᱚᱦᱟᱨ᱾ ᱡᱟᱭ ᱡᱷᱟᱲᱠᱷᱚᱸᱰ᱾ ᱡᱟᱭ ᱡᱷᱟᱲᱠᱷᱚᱸᱰ᱾ ᱡᱟᱭ ᱡᱷᱟᱲᱠᱷᱚᱸᱰ᱾ ᱟᱵᱚ ᱥᱟᱱᱛᱟᱲ ᱯᱟᱨᱜᱟᱱᱟ ᱠᱷᱚᱱ ᱥᱮᱴᱮᱨ ᱟᱠᱟᱱ ᱠᱚ ᱥᱤᱝᱜᱟᱨᱤᱯᱟᱲᱟ ᱠᱷᱚᱱ ᱢᱟᱱᱚᱛᱟᱱ ᱮᱢᱮᱞᱮ ᱢᱟᱨᱟᱱᱰᱤ, ᱤᱱᱫᱚᱨᱤᱭᱟ ᱵᱟᱹᱵᱩ ᱫᱮᱞᱟ, ᱟᱢ ᱦᱚᱸ ᱠᱷᱟᱴᱚ ᱢᱟᱪᱷᱟᱛᱮ ᱦᱩᱞ ᱟᱲᱟᱝ ᱵᱚᱱ ᱥᱚᱫᱚᱨᱟ᱾ ᱥᱟᱱᱛᱟᱲ ᱯᱟᱨᱜᱟᱱᱟ ᱥᱤᱝᱜᱟᱨᱤᱯᱟᱲᱟ ᱠᱷᱚᱱ ᱠᱚ ᱦᱮᱡ ᱥᱮᱴᱮᱨ ᱟᱠᱟᱱᱟ ᱠᱚᱲᱟ ᱠᱚ᱾ ᱮᱢᱮᱞᱮ ᱢᱟᱨᱟᱝ, ᱩᱥᱟᱹᱨᱟ᱾ ᱡᱚᱦᱟᱨ ᱢᱟᱨᱟᱝ ᱵᱩᱨᱩ᱾ ᱡᱚᱦᱟᱨ ᱢᱟᱨᱟᱝ ᱵᱩᱨᱩ᱾ ᱡᱚᱦᱟᱨ ᱢᱟᱨᱟᱝ ᱵᱩᱨᱩ᱾ ᱦᱤᱨᱞᱟᱹ ᱡᱟᱦᱮᱨ ᱟᱭᱳ᱾ ᱡᱚᱦᱟᱨ ᱜᱚᱸᱥᱟᱭ ᱮᱨᱟ᱾ ᱢᱟᱱ ᱢᱟᱹᱪᱤ ᱨᱮ ᱫᱩᱲᱩᱵ ᱟᱠᱟᱱ ᱥᱟᱱᱟᱢ ᱢᱟᱱᱚᱛᱟᱱ, ᱢᱟᱱᱚᱛᱤᱭᱟᱹ ᱟᱨ ᱱᱚᱰᱮ ᱥᱚᱦᱚᱨ ᱥᱮᱴᱮᱨ ᱟᱠᱟᱱ ᱥᱟᱱᱟᱢ ᱜᱚ ᱵᱟᱵᱟ ᱵᱚᱭᱦᱟ ᱢᱤᱥᱤ, ᱤᱧ ᱥᱮᱫ ᱠᱷᱚᱱ ᱥᱟᱱᱟᱢ ᱠᱚ ᱢᱟᱨᱟᱝ ᱵᱩᱨᱩ ᱡᱚᱦᱟᱨ᱾ ᱱᱤᱛᱟᱜ ᱫᱤᱱ ᱥᱚᱢᱚᱭ ᱨᱮ ᱵᱚᱱ ᱧᱮᱞ ᱫᱟᱲᱮᱭᱟᱜ ᱠᱟᱱᱟ ᱡᱮ ᱟᱵᱚ ᱥᱟᱶᱛᱮ ᱟᱹᱫᱤᱵᱟᱹᱥᱤ ᱥᱟᱱᱛᱟᱲ ᱥᱟᱶᱛᱮ ᱵᱷᱟᱨᱚᱛ ᱨᱮ ᱨᱟᱡᱽ ᱪᱷᱮᱛᱨᱚ ᱨᱮ ᱪᱮᱫ ᱞᱮᱠᱟ ᱱᱟᱦᱟᱪᱟᱨ ᱦᱩᱭᱩᱜ ᱠᱟᱱᱟ, ᱟᱹᱠᱷᱤᱨ ᱱᱚᱣᱟ ᱨᱮᱱᱟᱜ ᱣᱟᱡᱟ ᱪᱮᱫ ᱠᱟᱱᱟ, ᱠᱟᱨᱚᱱ ᱪᱮᱫ ᱠᱟᱱᱟ, ᱱᱚᱣᱟ ᱵᱩᱡᱷᱟᱹᱣ ᱧᱟᱢ ᱦᱩᱭᱩᱜᱼᱟ᱾ ᱟᱹᱰᱤ ᱢᱩᱥᱠᱤᱞ ᱯᱚᱨᱤᱥᱛᱷᱤᱛᱤ ᱨᱮ ᱢᱮᱱᱟᱜ ᱵᱚᱱᱟ᱾ ᱱᱤᱛᱟᱜ ᱥᱚᱢᱚᱭ ᱨᱮ ᱟᱵᱚ ᱪᱤᱠᱟᱹ ᱛᱮᱵᱚᱱ ᱵᱟᱧᱪᱟᱜᱼᱟ? ᱡᱩᱜᱽ ᱪᱟᱵᱟᱜ ᱠᱷᱚᱱ ᱟᱹᱰᱤ ᱢᱚᱡᱽ ᱛᱮᱵᱚᱱ ᱛᱟᱦᱮᱸ ᱦᱮᱡ ᱟᱠᱟᱱᱟ, ᱢᱮᱱᱠᱷᱟᱱ ᱠᱩᱪ ᱞᱟᱦᱟ ᱫᱤᱱ ᱞᱟᱦᱟ ᱠᱷᱚᱱᱟᱜ ᱟᱵᱚᱣᱟᱜ ᱚᱥᱛᱤᱛᱣᱚ, ᱥᱚᱝᱥᱠᱨᱤᱛᱤ, ᱯᱟᱦᱪᱟᱱ, ᱱᱚᱣᱟ ᱵᱟᱧᱪᱟᱣ ᱫᱚᱦᱚᱭ ᱞᱟᱹᱜᱤᱫ ᱟᱹᱰᱤ ᱥᱚᱝᱜᱷᱚᱨᱥ ᱦᱩᱭᱩᱜ ᱛᱟᱵᱚᱱᱟ᱾ ᱱᱤᱛ ᱵᱚᱱ ᱧᱮᱞ ᱞᱮᱠᱷᱟᱱ ᱟᱵᱚᱣᱟᱜ ᱡᱚᱛᱚ ᱡᱤᱱᱤᱥ ᱨᱮ ᱚᱛᱤᱠᱨᱚᱢᱚᱱ ᱦᱩᱭᱩᱜ ᱠᱟᱱᱟ᱾ ᱦᱟᱥᱟ ᱨᱮ, ᱵᱷᱟᱥᱟ ᱨᱮ, ᱥᱚᱝᱥᱠᱨᱤᱛᱤ ᱨᱮ, ᱡᱚᱞ ᱡᱚᱝᱜᱚᱞ ᱡᱚᱢᱤᱱ ᱨᱮ, ᱡᱚᱛᱚ ᱡᱤᱱᱤᱥ ᱨᱮ, ᱢᱚᱛᱞᱚᱵ ᱢᱤᱫᱴᱮᱱ ᱦᱚᱸ ᱚᱱᱠᱟᱱᱟᱜ ᱵᱟᱹᱧ ᱫᱤᱥᱟᱹᱭᱮᱫᱟ ᱡᱮ ᱡᱟᱦᱟᱸ ᱫᱚ ᱟᱵᱚ ᱥᱟᱶᱛᱮ ᱚᱛᱤᱠᱨᱚᱢᱚᱱ ᱵᱟᱝ ᱦᱩᱭᱩᱜ ᱠᱟᱱᱟ᱾ ᱵᱤᱴᱤ ᱦᱚᱸᱠᱚ ᱨᱮᱡ ᱮᱫ ᱵᱚᱱᱟ, ᱦᱟᱥᱟ ᱦᱚᱸᱠᱚ ᱨᱮᱡ ᱮᱫ ᱵᱚᱱᱟ, ᱡᱚᱛᱚᱣᱟᱜ ᱠᱚ ᱨᱮᱡ ᱮᱫ ᱵᱚᱱᱟ᱾ ᱟᱹᱠᱷᱤᱨ ᱡᱩᱜᱽ ᱪᱟᱵᱟᱜ ᱠᱟᱱᱟ, ᱤᱱᱟᱹᱜ ᱥᱚᱠᱛᱤᱢᱟᱱ ᱛᱟᱹᱨᱤᱠᱟᱛᱮ ᱛᱮᱦᱮᱧ ᱟᱠᱟᱱ ᱟᱹᱫᱤᱵᱟᱹᱥᱤ ᱥᱟᱱᱛᱟᱲ ᱠᱚ ᱟᱹᱠᱷᱤᱨ ᱱᱤᱛᱚᱜ ᱩᱱᱟᱹᱜ ᱦᱟᱨᱮ ᱠᱟᱞᱮ ᱪᱮᱫᱟᱜ? ᱱᱚᱣᱟ ᱟᱹᱰᱤ ᱦᱩᱫᱤᱥᱚᱜ ᱨᱮᱱᱟᱜ ᱠᱟᱛᱷᱟ ᱠᱟᱱᱟ᱾ ᱱᱚᱣᱟ ᱠᱚ ᱦᱩᱫᱤᱥ ᱜᱟᱱᱰᱚᱱᱚᱜ ᱦᱩᱭᱩᱜ ᱛᱟᱵᱚᱱᱟ᱾ ᱟᱨ ᱱᱚᱣᱟ ᱨᱮᱱᱟᱜ ᱡᱟᱹᱲ ᱫᱚ ᱤᱧ ᱫᱚᱧ ᱦᱩᱫᱤᱥ ᱠᱮᱫᱟ ᱢᱤᱫᱴᱮᱱ ᱜᱮ, ᱡᱮ ᱡᱩᱜᱽ ᱪᱟᱵᱟᱜ ᱠᱟᱱᱟ, ᱩᱱᱟᱹᱜ ᱥᱟᱱᱛᱤᱯᱩᱨᱱ ᱛᱟᱹᱨᱤᱠᱟ ᱛᱮᱵᱚᱱ ᱛᱟᱦᱮᱸ ᱦᱮᱡ ᱟᱠᱟᱱᱟ, ᱩᱱ ᱥᱚᱢᱚᱭ ᱪᱮᱫ ᱛᱟᱦᱮᱸ ᱠᱟᱱ ᱛᱟᱵᱚᱱᱟ ᱟᱨ ᱱᱤᱛᱚᱜ ᱪᱮᱫ ᱵᱟᱹᱱᱩᱜ ᱛᱟᱵᱚᱱᱟ᱾ ᱟᱵᱚ ᱫᱚ ᱢᱤᱫᱴᱮᱱ ᱵᱩᱡᱽ ᱞᱮᱠᱷᱟᱱ ᱢᱤᱫᱴᱮᱱ ᱢᱟᱦᱟᱥᱚᱠᱛᱤ ᱥᱟᱶ ᱛᱮᱦᱚᱸ ᱵᱚᱱ ᱞᱟᱹᱲᱦᱟᱹᱭ ᱠᱟᱱᱟ, ᱨᱮᱠᱚᱨᱰ ᱢᱮᱱᱟᱜᱼᱟ᱾ ᱡᱟᱦᱟᱸ ᱫᱚ ᱢᱟᱦᱟᱥᱚᱠᱛᱤ, ᱡᱟᱦᱟᱸ ᱫᱚ ᱠᱨᱩᱨ ᱟᱝᱨᱮᱡᱽ ᱠᱚ ᱢᱮᱛᱟᱣ ᱠᱟᱱ ᱛᱟᱦᱮᱱᱟ᱾ ᱟᱨ ᱱᱩᱠᱩ ᱞᱟᱜᱽᱵᱷᱟᱜᱽ 100 ᱴᱤ ᱜᱟᱱ ᱫᱤᱥᱚᱢ ᱨᱮᱠᱚ ᱨᱟᱡᱽ ᱠᱟᱜ ᱛᱟᱦᱮᱱᱟ, ᱩᱱᱟᱹᱜ ᱟᱨ ᱠᱚ ᱜᱩᱞᱟᱢ ᱠᱟᱜ ᱛᱟᱦᱮᱱᱟ᱾ ᱩᱱᱟᱹᱜ ᱜᱟᱱ ᱫᱤᱥᱚᱢ ᱠᱷᱚᱱ ᱮᱠᱮᱱ ᱵᱷᱟᱨᱚᱛ ᱠᱷᱚᱱ ᱜᱮ ᱱᱚᱝᱠᱟᱱ ᱦᱚᱲ, ᱮᱠᱮᱱ ᱟᱵᱚᱨᱮᱱ ᱟᱹᱫᱤᱵᱟᱹᱥᱤ ᱢᱟᱱᱣᱟ ᱠᱚ ᱛᱟᱦᱮᱸ ᱠᱟᱱᱟ ᱡᱮ ᱟᱝᱨᱮᱡᱽ ᱢᱟᱦᱟᱥᱚᱠᱛᱤ ᱥᱟᱶ ᱛᱮᱠᱚ ᱞᱟᱹᱲᱦᱟᱹᱭ ᱫᱟᱲᱮᱭᱟᱜ ᱛᱟᱦᱮᱱᱟ᱾ ᱟᱹᱠᱷᱤᱨ ᱪᱮᱫᱟᱜ? ᱱᱚᱣᱟ ᱜᱮ ᱠᱚ ᱞᱟᱹᱲᱦᱟᱹᱭ ᱫᱟᱲᱮᱭᱟᱜ ᱛᱟᱦᱮᱱᱟ ᱡᱮ ᱟᱵᱚᱨᱮ ᱡᱟᱦᱟᱸ ᱢᱟᱨᱟᱝ ᱵᱩᱨᱩ ᱵᱮᱱᱟᱣ ᱥᱟᱶᱛᱟ ᱨᱮᱱ ᱢᱟᱹᱱᱢᱤ ᱢᱮᱱᱟᱜ ᱵᱚᱱᱟ, ᱟᱵᱚᱣᱟᱜ ᱢᱤᱫᱴᱮᱱ ᱵᱮᱵᱚᱥᱛᱷᱟ ᱢᱮᱱᱟᱜ ᱛᱟᱵᱚᱱᱟ᱾ ᱟᱨ ᱚᱱᱟ ᱵᱮᱵᱚᱥᱛᱷᱟ ᱨᱮ ᱚᱛᱤᱠᱨᱚᱢᱚᱱ ᱱᱤᱛᱚᱝ ᱦᱩᱭ ᱠᱟᱱᱟ᱾ ᱚᱱᱟ ᱵᱮᱵᱚᱥᱛᱷᱟ ᱪᱮᱫ ᱞᱮᱠᱟ ᱠᱚ ᱚᱛᱤᱠᱨᱚᱢᱚᱱ ᱠᱟᱜ ᱛᱟᱵᱚᱱᱟ, ᱛᱚᱵᱮ ᱜᱮ ᱟᱵᱚ ᱠᱚ ᱚᱛᱤᱠᱨᱚᱢᱚᱱ ᱫᱟᱲᱮᱭᱟᱵᱚᱱ ᱠᱟᱱᱟ᱾ ᱚᱱᱟ ᱟᱵᱚᱣᱟᱜ ᱡᱟᱦᱟᱸ ᱵᱮᱵᱚᱥᱛᱷᱟ ᱠᱟᱱᱟ, ᱚᱱᱟ ᱫᱚ ᱟᱵᱚᱣᱟᱜ ᱥᱩᱨᱚᱠᱥᱟ ᱠᱚᱵᱚᱪ ᱠᱟᱱᱟ᱾ ᱟᱨ ᱚᱱᱟ ᱥᱩᱨᱚᱠᱥᱟ ᱠᱚᱵᱚᱪ ᱫᱚ ᱱᱤᱛᱚᱝ ᱫᱚ ᱟᱵᱚ ᱫᱚ ᱵᱟᱵᱚᱱ ᱢᱟᱱᱟᱣ ᱵᱟᱛᱟᱣ ᱮᱫᱟ᱾ ᱟᱵᱚᱣᱟᱜ ᱞᱚᱦᱚᱢᱚ ᱨᱮᱱᱟᱜ ᱥᱮ ᱚᱛᱤᱠᱨᱚᱢᱚᱱ, ᱫᱤᱠᱩ ᱯᱩᱥᱤ ᱠᱚᱣᱟᱜ ᱚᱛᱤᱠᱨᱚᱢᱚᱱ ᱨᱮᱱᱟᱜ ᱟᱵᱚ ᱪᱮᱛᱟᱱ ᱨᱮ ᱱᱟᱦᱟᱪᱟᱨ ᱨᱮᱱᱟᱜ ᱠᱟᱨᱚᱱ ᱫᱚ ᱱᱚᱣᱟ ᱠᱟᱱ ᱜᱮᱭᱟ᱾ ᱪᱮᱫᱟᱜ ᱥᱮ ᱮᱱᱛᱮ ᱱᱤᱛᱟᱜ ᱟᱵᱚᱣᱟᱜ ᱟᱹᱛᱩ ᱫᱤᱥᱚᱢ ᱨᱮ, ᱟᱵᱚᱣᱟᱜ ᱴᱚᱴᱷᱟᱠᱤᱭᱟᱹ ᱨᱮ ᱡᱟᱦᱟᱸ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱛᱟᱵᱚᱱᱟ, ᱱᱚᱣᱟ ᱰᱷᱤᱞ ᱥᱤᱞᱤ ᱟᱠᱟᱱ ᱛᱟᱵᱚᱱᱟ᱾ ᱡᱟᱦᱟᱸ ᱡᱟᱭᱜᱟ ᱨᱮ ᱢᱟᱹᱡᱷᱤ ᱢᱮᱱᱟᱭᱟ, ᱚᱱᱟ ᱴᱚᱴᱷᱟ ᱨᱮ ᱯᱟᱨᱜᱟᱱᱟ ᱵᱟᱹᱱᱩᱭᱟ᱾ ᱡᱟᱦᱟᱸ ᱨᱮ ᱯᱟᱨᱜᱟᱱᱟ ᱢᱮᱱᱟᱭᱟ, ᱚᱱᱟ ᱡᱟᱭᱜᱟ ᱨᱮ ᱫᱤᱥᱚᱢ ᱢᱟᱹᱡᱷᱤ ᱵᱟᱹᱱᱩᱭᱟ᱾ ᱢᱮᱱᱟᱜ ᱠᱚᱛᱟ ᱵᱚᱱ ᱜᱮᱭᱟ, ᱵᱟᱹᱱᱩᱜ ᱫᱚ ᱵᱟᱝ, ᱢᱮᱱᱠᱷᱟᱱ ᱡᱟᱦᱟᱸ ᱞᱮᱠᱟᱛᱮ ᱦᱩᱭᱩᱜ ᱡᱟᱹᱨᱩᱲ ᱠᱟᱱᱟ, ᱡᱟᱦᱟᱸ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱛᱟᱵᱚᱱᱟ, ᱟᱨ ᱚᱱᱟ ᱵᱮᱵᱚᱥᱛᱷᱟ ᱨᱮ ᱡᱟᱦᱟᱸ ᱦᱟᱹᱴᱤᱧ ᱢᱮᱱᱟᱜ ᱛᱟᱵᱚᱱᱟ, ᱡᱟᱦᱟᱸ ᱯᱟᱹᱭᱥᱤ ᱢᱮᱱᱟᱜ ᱛᱟᱵᱚᱱᱟ, ᱱᱚᱣᱟ ᱠᱚ ᱡᱤᱱᱤᱥ ᱟᱹᱰᱤ ᱩᱛᱟᱹᱨ ᱵᱚᱱ ᱵᱟᱹᱜᱤ ᱦᱚᱴᱚ ᱠᱟᱫᱟ᱾ ᱡᱮ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱮ ᱟᱹᱛᱩ ᱢᱟᱹᱡᱷᱤ ᱯᱟᱹᱭᱥᱤ, ᱢᱚᱬᱮ ᱢᱟᱹᱡᱷᱤ ᱯᱟᱹᱭᱥᱤ, ᱫᱤᱥᱚᱢ ᱢᱟᱹᱡᱷᱤ ᱯᱟᱹᱭᱥᱤ ᱥᱮ ᱞᱚ ᱯᱟᱹᱭᱥᱤ ᱪᱤᱠᱟ ᱱᱤᱛ ᱫᱷᱟᱹᱨᱤᱡ ᱵᱟᱵᱚᱱ ᱯᱷᱚᱞᱳ ᱠᱟᱫᱟ? ᱚᱠᱟᱴᱟᱜ ᱥᱮᱠᱴᱚᱨ ᱨᱮ ᱱᱚᱣᱟ ᱵᱤᱥᱚᱭ ᱨᱮ ᱵᱤᱪᱟᱹᱨ ᱠᱟᱫᱟ? ᱵᱟᱵᱚᱱ ᱵᱤᱪᱟᱹᱨ ᱠᱟᱫᱟ᱾ ᱫᱤᱥᱚᱢ ᱢᱟᱹᱡᱷᱤ ᱯᱟᱹᱭᱥᱤ ᱦᱚᱸ ᱵᱟᱵᱚᱱ ᱵᱤᱪᱟᱹᱨ ᱠᱟᱫᱟ ᱱᱤᱛ ᱫᱷᱟᱹᱨᱤᱡ᱾ ᱵᱤᱪᱟᱹᱨ ᱠᱟᱫᱟ ᱵᱚᱱ? ᱡᱟᱦᱟᱸ ᱛᱤᱥ ᱜᱮ ᱧᱮᱞ ᱠᱟᱜᱼᱟ, ᱢᱤᱫ ᱯᱟᱨᱜᱟᱱᱟ ᱨᱮ ᱥᱮ ᱮᱴᱟᱜ ᱡᱟᱭᱜᱟ ᱨᱮᱦᱚᱸ ᱱᱚᱣᱟ ᱟᱹᱰᱤ ᱰᱟᱢᱟᱰᱳᱞ ᱢᱮᱱᱟᱜ ᱛᱟᱵᱚᱱᱟ᱾ ᱟᱨ ᱱᱤᱛ ᱫᱚ ᱟᱵᱚᱣᱟᱜ ᱵᱮᱵᱚᱥᱛᱷᱟ ᱡᱟᱦᱟᱸ ᱠᱟᱱ ᱛᱟᱵᱚᱱᱟ, ᱱᱚᱣᱟ ᱫᱚ ᱢᱤᱫᱴᱮᱱ ᱥᱚᱝᱥᱛᱷᱟ ᱠᱚ ᱵᱮᱱᱟᱣ ᱛᱟᱵᱚᱱᱟ᱾ ᱟᱨ संस्था में कभी भी उसको ब्लैक लिस्ट किया जा सकता है, निरस्त या रद्द किया जा सकता है। हमारा संस्था नहीं है, हमारा व्यवस्था है। और व्यवस्था के तहत ही हम लोग आदि अनादि काल से शोषण करते आए हैं और संचालित होते आए हैं। आदिवासी संताल का ये अपना पूर्ववर्ती व्यवस्था है, इसको मजबूत करना होगा, तभी हम लोग अपना अस्तित्व और संस्कृति को रक्षा कर पाएंगे और भविष्य के लिए हम लोग सुरक्षित रह पाएंगे। ये संवैधानिक कथा ᱞᱮᱠᱟᱛᱮ ᱢᱮᱱ ᱟᱠᱚ ᱡᱮ मूल अधिकारों से असंगत या उसका अल्पीकरण करने वाली विधि शून्य होती है, ᱞᱮᱠᱤᱱ ᱱᱚᱰᱮ ᱟᱵᱚᱣᱟᱜ ᱢᱩᱞ ᱚᱫᱷᱤᱠᱟᱨ ᱡᱮ ᱨᱩᱲᱤ ᱯᱨᱚᱛᱷᱟ ᱠᱟᱱᱟ, ᱱᱚᱰᱮ ᱥᱚᱨᱠᱟᱨ ᱢᱤᱞᱟᱹᱣ ᱠᱟᱛᱮ, ᱥᱚᱝᱵᱤᱫᱷᱟᱱᱤᱠ ᱪᱮᱱ ᱮᱢᱟᱱ ᱢᱤᱞᱟᱹᱣ ᱠᱟᱛᱮ ᱚᱛᱤᱠᱨᱚᱢᱚᱱ ᱨᱩᱲᱤ ᱯᱨᱚᱛᱷᱟ ᱪᱤᱠᱟᱹᱛᱮ ᱦᱩᱭᱩᱜ ᱠᱟᱱᱟ? ᱱᱚᱰᱮ ᱵᱟᱦᱟ ᱵᱚᱸᱜᱟ ᱨᱮ, ᱥᱚᱦᱨᱟᱭ ᱵᱚᱸᱜᱟ ᱨᱮ ᱟᱵᱚ ᱱᱚᱰᱮ ᱵᱟᱹᱞᱤ ᱯᱨᱚᱛᱷᱟ ᱠᱚ ᱢᱟᱱᱟᱣ ᱮᱫᱟ᱾ ᱵᱷᱟᱹᱞᱤ ᱯᱟᱛᱟ ᱦᱚᱸ ᱞᱟᱹᱭᱟ ᱠᱚ, ᱨᱩᱲᱤ ᱯᱟᱛᱟ ᱠᱟᱱ ᱫᱚ ᱦᱤᱡᱩᱜ ᱠᱟᱱᱟ, ᱟᱹᱨᱤᱪᱟᱹᱞᱤ ᱠᱟᱱ ᱫᱚ ᱦᱤᱡᱩᱜ ᱠᱟᱱᱟ᱾ ᱟᱹᱠᱷᱤᱨ ᱱᱚᱰᱮ ᱠᱟᱹᱱᱩᱱ ᱪᱮᱫ ᱵᱟᱭ ᱠᱟᱹᱢᱤᱭᱮᱫᱟ? ᱠᱟᱹᱱᱩᱱ ᱡᱩᱫᱤ ᱵᱟᱭ ᱠᱟᱹᱢᱤᱭᱟ, ᱟᱹᱫᱤᱵᱟᱹᱥᱤ ᱱᱚᱣᱟ ᱠᱚ ᱵᱟᱲᱟᱭᱟ, तो कानून अगर मांगना भी आता है आदिवासी, तो लड़के लेना भी आता है। ᱟᱵᱚ ᱠᱚᱠᱚᱭ ᱵᱚᱱ ᱵᱟᱲᱟᱭ ᱠᱷᱟᱡ, ᱟᱵᱚ ᱨᱮᱨᱮᱡ ᱦᱚᱸᱵᱚᱱ ᱵᱟᱲᱟᱭ ᱜᱮᱭᱟ, ᱟᱨ ᱞᱟᱹᱲᱦᱟᱹᱭ ᱦᱚᱸᱵᱚᱱ ᱵᱟᱲᱟᱭ ᱜᱮᱭᱟ᱾ ᱞᱟᱹᱲᱦᱟᱹᱭ ᱨᱮᱱᱟᱜ ᱨᱮᱠᱚᱨᱰ ᱢᱮᱱᱟᱜᱼᱟ᱾ ᱤᱧᱤᱧ ᱢᱮᱱᱟ, ᱢᱟᱨᱟᱝ ᱵᱩᱨᱩ ᱚᱸᱰᱮ ᱢᱚᱫᱷᱩᱵᱚᱱ ᱴᱟᱺᱰᱤ ᱨᱮ ᱡᱟᱨᱣᱟ ᱠᱟᱛᱮ ᱟᱵᱚ ᱡᱚᱛᱚ ᱦᱚᱲ ᱟᱯᱟᱱ ᱟᱹᱯᱤᱱ ᱟᱹᱛᱩ ᱨᱮ ᱱᱤᱭᱚᱢ ᱵᱚᱱ ᱢᱮᱛᱟᱭ ᱢᱟ᱾ ᱪᱮᱫ ᱟᱵᱚᱣᱟᱜ ᱵᱮᱵᱚᱥᱛᱷᱟ ᱠᱮᱴᱮᱡᱚᱜ ᱪᱮᱫ ᱞᱮᱠᱟᱛᱮ, ᱱᱚᱣᱟ ᱵᱚᱱ ᱨᱤᱠᱟᱹᱭ ᱢᱟ᱾ ᱦᱤᱡᱩᱜ ᱠᱟᱱ ᱥᱚᱢᱚᱭ ᱨᱮ ᱟᱵᱚᱣᱟᱜ ᱵᱮᱵᱚᱥᱛᱷᱟ ᱜᱮ ᱟᱵᱚᱭ ᱵᱟᱧᱪᱟᱣ ᱫᱟᱲᱮᱭᱟᱵᱚᱱᱟ᱾ ᱣᱟᱨᱱᱟ ᱫᱚᱵᱟᱨᱟ ᱫᱚ ᱦᱩᱞᱜᱟᱹᱨᱤᱭᱟᱹ ᱵᱟᱠᱚ ᱡᱚᱱᱚᱢᱚᱜᱼᱟ᱾ ᱩᱱᱠᱩ ᱡᱟᱦᱟᱸᱭ ᱟᱵᱚ ᱨᱮᱱ ᱦᱩᱞᱜᱟᱹᱨᱤᱭᱟᱹ ᱠᱚ ᱛᱟᱦᱮᱸ ᱠᱟᱱ, ᱩᱱᱠᱩ ᱫᱚ ᱟᱠᱚᱣᱟᱜ ᱦᱤᱥᱟᱹᱵ ᱛᱮᱠᱚ ᱞᱟᱹᱲᱦᱟᱹᱭ ᱠᱮᱫᱟ ᱟᱨ ᱠᱚ ᱪᱟᱞᱟᱣᱱᱟ᱾ ᱱᱤᱛᱚᱝ ᱫᱚ ᱟᱵᱚ ᱵᱟᱧᱪᱟᱣ ᱞᱟᱹᱜᱤᱫ ᱫᱚ ᱠᱷᱩᱫ ᱟᱵᱚ ᱜᱮ ᱛᱤᱸᱜᱩ ᱠᱮᱴᱮᱡ ᱠᱟᱛᱮ ᱞᱟᱹᱲᱦᱟᱹᱭ ᱦᱩᱭᱩᱜ ᱛᱟᱵᱚᱱᱟ ᱟᱨ ᱥᱟᱝᱵᱤᱫᱷᱟᱱᱤᱠ ᱛᱟᱹᱨᱤᱠᱟ ᱛᱮ ᱞᱟᱹᱲᱦᱟᱹᱭ ᱦᱩᱭᱩᱜ ᱛᱟᱵᱚᱱᱟ᱾ ᱟᱨ ᱡᱟᱦᱟᱸ ᱨᱮ ᱡᱩᱫᱤ ᱱᱤᱛᱚᱜ ᱥᱚᱢᱚᱭ ᱱᱚᱝᱠᱟ ᱠᱟᱱᱟ ᱡᱮ ᱡᱩᱫᱤ ᱠᱟᱹᱱᱩᱱ ᱵᱟᱭ ᱠᱟᱹᱢᱤ ᱠᱷᱟᱡ, ᱠᱟᱹᱱᱩᱱ ᱡᱩᱫᱤ ᱯᱮᱨᱟᱞᱟᱭᱥᱤᱥᱚᱜ ᱠᱷᱟᱡ, ᱚᱸᱰᱮ ᱫᱚ ᱟᱵᱚ ᱛᱮ ᱨᱮᱨᱮᱡ ᱠᱟᱛᱮ ᱦᱟᱛᱟᱣ ᱦᱩᱭᱩᱜ ᱛᱟᱵᱚᱱᱟ᱾ ᱛᱚᱵᱮ ᱤᱱᱠᱟ ᱢᱮᱱ ᱠᱟᱛᱮ ᱜᱮ ᱤᱧᱟᱹᱜ ᱠᱟᱛᱷᱟ ᱢᱩᱪᱟᱹᱫᱟ᱾ ᱟᱵᱚᱨᱮᱱ ᱵᱚᱠᱛᱟ ᱟᱹᱰᱤ ᱰᱷᱮᱨ ᱢᱮᱱᱟᱜ ᱠᱚᱣᱟ᱾ ᱢᱟ ᱫᱚᱦᱲᱟ ᱛᱮ ᱢᱟᱨᱟᱝ ᱵᱩᱨᱩ ᱡᱚᱦᱟᱨ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱮᱢᱮᱞᱮ ᱢᱟᱨᱟᱱᱰᱤ ᱛᱟᱦᱮᱸ ᱠᱟᱱᱟ ᱥᱤᱠᱟᱨᱤ ᱯᱟᱲᱟ ᱠᱷᱚᱱ, ᱟᱹᱰᱤ ᱜᱮ ᱡᱩᱣᱟᱹᱱ ᱠᱨᱟᱱᱛᱤᱠᱟᱨᱤ ᱞᱟᱲᱟᱠᱩ ᱦᱩᱞᱜᱟᱹᱨᱤᱭᱟᱹ ᱠᱚᱲᱟ, ᱥᱟᱱᱛᱟᱲ ᱯᱟᱨᱜᱟᱱᱟ ᱠᱷᱚᱱ ᱥᱟᱹᱨᱤ ᱩᱱᱠᱩ ᱦᱚᱸ ᱢᱮᱱᱮᱫᱼᱟ ᱠᱚ ᱢᱟᱹᱡᱷᱤ ᱯᱟᱨᱜᱟᱱᱟ ᱵᱮᱵᱚᱥᱛᱷᱟ, ᱟᱵᱚ ᱦᱟᱯᱲᱟᱢ ᱠᱚᱣᱟᱜ ᱨᱟᱭᱨᱤᱛ ᱟᱹᱨᱤᱪᱟᱹᱞᱤ ᱠᱟᱛᱷᱟ, ᱡᱟᱦᱟᱸ ᱥᱮᱫᱟᱭ ᱡᱩᱜᱽ